ᱯᱟᱨᱜᱟᱱᱟ ᱢᱟᱱᱰᱣᱟ ᱡᱷᱟᱲᱠᱷᱚᱸᱰ ᱯᱨᱚᱫᱮᱥ ᱚᱫᱷᱭᱚᱠᱥ ᱪᱟᱱᱫᱨᱚ ᱢᱳᱦᱚᱱ ᱢᱟᱨᱰᱤ, ᱥᱮᱸᱜᱮᱞ ᱥᱟᱨᱱᱟ ᱫᱷᱚᱨᱚᱢ ᱯᱨᱚᱫᱮᱥ ᱚᱫᱷᱭᱚᱠᱥ ᱨᱟᱢ ᱠᱩᱢᱟᱨ ᱢᱩᱨᱢᱩ, ᱦᱟᱡᱟᱨᱤᱵᱟᱜᱽ ᱡᱳᱱᱟᱞ ᱦᱮᱰ ᱵᱤᱡᱚᱭ ᱴᱩᱰᱩ, ᱨᱟᱢᱜᱚᱲ ᱡᱤᱞᱟ ᱚᱫᱷᱭᱚᱠᱥ ᱵᱷᱩᱵᱽᱱᱮᱥᱚᱨ ᱦᱮᱢᱵᱨᱚᱢ, ᱵᱳᱠᱟᱨᱳ ᱡᱤᱞᱟ ᱢᱚᱦᱤᱞᱟ ᱢᱳᱨᱪᱟ ᱚᱫᱷᱭᱚᱠᱥ ᱞᱚᱞᱤᱛᱟ ᱥᱚᱨᱮᱱ, ᱥᱟᱶᱛᱮ ᱛᱮᱦᱮᱧ ᱡᱟᱦᱟᱸ ᱱᱚᱣᱟ ᱫᱩᱲᱩᱵ ᱨᱮᱭᱟᱜ ᱚᱫᱷᱭᱚᱠᱥᱛᱟᱭᱮᱫ ᱛᱟᱵᱚᱱᱟᱭ, ᱡᱟᱦᱟᱸᱭ ᱫᱚ ᱵᱤᱡᱚᱭ ᱠᱩᱢᱟᱨ ᱢᱟᱨᱟᱱᱰᱤ, ᱟᱨ ᱯᱮᱴᱨᱚᱣᱟᱨ ᱯᱨᱚᱠᱷᱚᱸᱰ ᱭᱩᱵᱟ ᱢᱳᱨᱪᱟ ᱚᱫᱷᱭᱚᱠᱥ ᱥᱚᱧᱡᱚᱭ ᱴᱩᱰᱩ, ᱱᱚᱣᱟ ᱯᱨᱳᱜᱨᱟᱢ ᱥᱟᱯᱲᱟᱣ ᱨᱮ ᱱᱩᱠᱤᱱᱟᱜ ᱟᱹᱰᱤ ᱥᱚᱠᱛᱚ ᱜᱚᱲᱚ ᱢᱮᱱᱟᱜᱼᱟ᱾ ᱢᱮᱱ ᱞᱮᱠᱟ ᱫᱚ ᱱᱩᱠᱤᱱ ᱜᱮ ᱠᱟᱨᱡᱚᱠᱨᱚᱢ ᱠᱤᱱ ᱥᱟᱯᱲᱟᱣ ᱟᱠᱟᱫᱼᱟ᱾ ᱤᱱᱟᱹ ᱥᱟᱶᱛᱮ ᱦᱮᱡ ᱥᱮᱴᱮᱨ ᱟᱠᱟᱱ ᱠᱟᱥᱢᱟᱨ ᱯᱨᱚᱠᱷᱚᱸᱰ ᱪᱷᱟᱛᱨᱚ ᱢᱳᱨᱪᱟ ᱚᱫᱷᱭᱚᱠᱥ ᱨᱟᱢ ᱯᱨᱚᱥᱟᱫᱽ ᱥᱚᱨᱮᱱ, ᱯᱮᱴᱨᱚᱣᱟᱨ ᱯᱨᱚᱠᱷᱚᱸᱰ ᱥᱚᱝᱭᱳᱡᱚᱠ ᱦᱚᱨᱤᱥ ᱪᱚᱱᱫᱨᱚ ᱢᱩᱨᱢᱩ, ᱥᱟᱶᱛᱮ ᱱᱚᱛᱮ ᱨᱤᱴᱟᱭᱟᱨ ᱢᱟᱥᱴᱟᱨ ᱥᱤᱵ ᱥᱚᱝᱠᱚᱨ ᱢᱟᱨᱟᱱᱰᱤ, ᱜᱚᱱᱮᱥ ᱢᱩᱨᱢᱩ, ᱢᱚᱱᱳᱡᱽ ᱠᱤᱥᱠᱩ, ᱥᱟᱶᱛᱮ ᱟᱯᱮ ᱡᱟᱦᱟᱸ ᱛᱤᱱᱟᱹᱜ ᱜᱮ ᱱᱚᱰᱮ ᱯᱮ ᱦᱮᱡ ᱥᱮᱴᱮᱨ ᱟᱠᱟᱱᱟ, ᱜᱚ ᱵᱟᱵᱟ ᱵᱚᱭᱦᱟ ᱢᱤᱥᱤ ᱠᱚ, ᱡᱚᱛᱚ ᱠᱚ ᱤᱧ ᱥᱮᱫ ᱠᱷᱚᱱ ᱫᱩᱞᱟᱹᱲ ᱡᱚᱦᱟᱨ᱾ ᱟᱵᱚ ᱛᱮᱦᱮᱧ 30 ᱡᱩᱱ ᱦᱩᱞ ᱫᱤᱵᱚᱥ ᱢᱟᱱᱟᱣ ᱵᱟᱠᱷᱨᱟ ᱵᱚᱱ ᱡᱟᱣᱨᱟ ᱟᱠᱟᱱᱟ᱾ ᱟᱫᱚ ᱦᱩᱞ ᱫᱤᱵᱚᱥ ᱫᱚ ᱪᱮᱫ ᱞᱟᱹᱜᱤᱫ ᱵᱚ ᱢᱟᱱᱟᱣ ᱠᱟᱱᱟ ᱟᱨ 30 ᱡᱩᱱ 1855 ᱨᱮᱫᱚ ᱪᱮᱫ ᱞᱟᱹᱜᱤᱫ ᱦᱩᱞ ᱦᱩᱭ ᱞᱮᱱᱟ, ᱱᱚᱣᱟ ᱟᱹᱰᱤ ᱜᱟᱱ ᱵᱚᱠᱛᱟ ᱠᱚ ᱤᱧ ᱠᱷᱚᱡ ᱢᱟᱲᱟᱝ ᱨᱮ ᱟᱯᱮ ᱠᱚ ᱵᱩᱡᱷᱟᱹᱣ ᱦᱚᱪᱚ ᱠᱮᱫ ᱯᱮᱭᱟ᱾ ᱟᱫᱚ ᱥᱚᱢᱚᱭ ᱩᱱᱟᱹᱜ ᱵᱟᱹᱱᱩᱜᱼᱟ, ᱚᱱᱟᱛᱮ ᱱᱩᱠᱩ ᱠᱚᱦᱚᱸ ᱠᱷᱟᱴᱚ ᱠᱷᱟᱴᱚ ᱜᱮᱠᱚ ᱨᱚᱲ ᱠᱮᱫᱟ᱾ ᱵᱟᱠᱷᱟᱡ ᱥᱤᱫᱩ ᱠᱟᱹᱱᱦᱩ ᱥᱟᱱᱛᱟᱞ ᱦᱩᱞ ᱡᱟᱦᱟᱸ 30 ᱡᱩᱱ ᱨᱮ ᱠᱤᱨᱭᱟᱹ ᱠᱚ ᱦᱟᱛᱟᱣ ᱞᱮᱫᱟ ᱟᱨ 7 ᱡᱩᱞᱟᱭ ᱨᱮᱫᱚ ᱚᱲᱟᱜ ᱫᱩᱣᱟᱹᱨ ᱵᱟᱹᱜᱤ ᱠᱟᱛᱮ ᱵᱤᱨ ᱛᱮᱠᱚ ᱚᱰᱚᱠᱮᱱᱟ, ᱵᱩᱨᱩ ᱛᱮᱠᱚ ᱚᱰᱚᱠᱮᱱᱟ᱾ ᱟᱨ ᱱᱚᱣᱟ ᱞᱟᱹᱲᱦᱟᱹᱭ ᱫᱚ 6 ᱢᱟᱹᱦᱱᱟᱹ ᱦᱟᱹᱵᱤᱡ ᱪᱟᱞᱟᱣ ᱮᱱᱟ᱾ ᱟᱨ 6 ᱢᱟᱹᱦᱱᱟᱹ ᱦᱟᱹᱵᱤᱡ ᱵᱤᱨ ᱨᱮᱜᱮ ᱛᱟᱦᱮᱸ ᱠᱟᱛᱮ ᱩᱱᱠᱩ ᱦᱚᱲ ᱪᱮᱫ ᱠᱚ ᱡᱚᱢ ᱠᱮᱫᱟ, ᱪᱮᱫ ᱠᱚ ᱧᱩ ᱠᱮᱫᱟ, ᱪᱮᱫ ᱞᱮᱠᱟ ᱠᱟᱛᱮ ᱠᱚ ᱛᱟᱦᱮᱸᱭᱮᱱᱟ ᱟᱨ ᱱᱚᱣᱟ ᱞᱟᱹᱲᱦᱟᱹᱭ ᱠᱚ ᱡᱟᱹᱨᱤ ᱠᱚ ᱫᱚᱦᱚ ᱠᱮᱫᱟ ᱟᱨ ᱠᱚ ᱡᱤᱛᱠᱟᱹᱨ ᱮᱱᱟ᱾ ᱱᱚᱣᱟ ᱫᱚ ᱟᱹᱰᱤ ᱢᱟᱨᱟᱝ ᱠᱟᱹᱦᱱᱤ ᱢᱮᱱᱟᱜᱼᱟ, ᱟᱹᱰᱤ ᱢᱟᱨᱟᱝ ᱠᱟᱛᱷᱟ ᱠᱟᱱᱟ᱾ ᱱᱚᱣᱟ 1 ᱜᱷᱚᱱᱴᱟ 2 ᱜᱷᱚᱱᱴᱟ ᱛᱮ ᱱᱚᱣᱟ ᱠᱟᱹᱦᱱᱤ ᱫᱚ ᱵᱟᱝ ᱞᱟᱹᱭ ᱪᱟᱵᱟᱜᱼᱟ᱾ ᱞᱮᱠᱤᱱ ᱯᱷᱤᱨ ᱵᱷᱤ ᱩᱱᱠᱩ ᱡᱟᱦᱟᱸ ᱫᱤᱥᱚᱢ ᱞᱟᱹᱜᱤᱫ, ᱥᱚᱢᱟᱡᱽ ᱞᱟᱹᱜᱤᱫ ᱡᱟᱦᱟᱸ ᱡᱤᱣᱤ ᱠᱚ ᱮᱢ ᱠᱮᱫᱟ, ᱟᱨ ᱚᱱᱟ ᱡᱤᱣᱤ ᱮᱢ ᱠᱟᱛᱮ ᱟᱵᱚ ᱡᱤᱣᱤ ᱠᱚ ᱮᱢᱟᱜ ᱵᱚᱱᱟ, ᱢᱟᱱᱮ ᱱᱚᱣᱟ ᱫᱤᱥᱚᱢ ᱨᱮᱱ ᱢᱟᱹᱞᱤᱠ ᱟᱵᱚ ᱠᱚ ᱵᱮᱱᱟᱣ ᱦᱚᱴᱚ ᱠᱟᱜ ᱵᱚᱱᱟ᱾ ᱢᱮᱱᱠᱷᱟᱱ ᱩᱱᱠᱩ ᱫᱚ ᱡᱟᱦᱟᱸ ᱛᱤᱱᱟᱹᱜ ᱜᱮᱢ ᱥᱟᱨᱦᱟᱣ ᱠᱚ, ᱵᱟᱝ ᱯᱩᱨᱟᱹᱜᱼᱟ᱾ ᱞᱮᱠᱤᱱ ᱱᱤᱛᱚᱜ ᱫᱚ ᱩᱱᱠᱩ ᱪᱮᱫ ᱞᱮᱠᱟ ᱠᱚ ᱞᱟᱹᱲᱦᱟᱹᱭᱮᱱᱟ ᱟᱨ ᱞᱟᱹᱲᱦᱟᱹᱭ ᱠᱟᱛᱮ ᱟᱵᱚ ᱞᱟᱹᱜᱤᱫ ᱫᱤᱥᱚᱢ ᱠᱚ ᱫᱚᱦᱚ ᱦᱚᱴᱚ ᱠᱟᱫᱟ, ᱞᱮᱠᱤᱱ ᱟᱵᱚ ᱱᱤᱛᱚᱜ ᱪᱮᱫ ᱵᱚ ᱪᱤᱠᱟᱹ ᱠᱟᱱᱟ? ᱥᱚᱵ ᱠᱷᱚᱱ ᱵᱚᱲᱚ ᱠᱟᱛᱷᱟ ᱫᱚ ᱱᱚᱜᱼᱚᱭ ᱱᱚᱣᱟ ᱠᱟᱱᱟ᱾ ᱛᱤᱦᱤᱧ ᱦᱚᱸ ᱟᱹᱰᱤ ᱡᱟᱭᱜᱟ ᱨᱮ ᱥᱤᱫᱩ ᱠᱟᱹᱱᱦᱩ ᱦᱩᱞ ᱫᱤᱵᱚᱥ ᱫᱚ ᱢᱟᱱᱟᱜ ᱠᱟᱱ ᱜᱮᱭᱟ, ᱯᱟᱨᱴᱤ ᱥᱮᱫ ᱠᱷᱚᱱ ᱦᱚᱸ ᱢᱟᱱᱟᱜ ᱠᱟᱱᱟ, ᱟᱹᱰᱤ ᱜᱟᱱ ᱡᱚᱱ ᱥᱚᱝᱜᱚᱴᱷᱚᱱ ᱥᱮᱫ ᱠᱷᱚᱱ ᱦᱚᱸ ᱢᱟᱱᱟᱜ ᱠᱟᱱᱟ, ᱞᱮᱠᱤᱱ ᱥᱚᱢᱟᱡᱽ ᱨᱮ ᱮᱡᱮᱱᱰᱟ ᱩᱱᱠᱩ ᱴᱷᱮᱱ ᱵᱟᱹᱱᱩᱜᱼᱟ᱾ ᱪᱮᱫᱟᱜ ᱥᱮ ᱥᱚᱢᱟᱡᱽ ᱞᱟᱹᱜᱤᱫ ᱛᱤᱥ ᱦᱚᱸ ᱩᱱᱠᱩ ᱵᱟᱠᱚ ᱠᱟᱹᱢᱤ ᱟᱠᱟᱫᱟ᱾ ᱥᱤᱫᱩ ᱠᱟᱹᱱᱦᱩ ᱥᱟᱱᱛᱟᱞ ᱦᱩᱞ ᱨᱮᱱᱟᱜ ᱟᱹᱰᱤ ᱢᱟᱨᱟᱝ ᱢᱟᱨᱟᱝ ᱠᱟᱛᱷᱟ ᱢᱮᱱᱟᱜᱼᱟ᱾ ᱚᱱᱟ ᱫᱚ ᱥᱤᱨᱤᱯ ᱵᱟᱵᱟ ᱦᱚᱲ ᱥᱩᱢᱩᱝ ᱫᱚ ᱵᱟᱝ ᱠᱚ ᱞᱟᱹᱲᱦᱟᱹᱭ ᱞᱮᱱᱟ, ᱜᱚᱜᱚ ᱦᱚᱲ ᱦᱚᱸᱠᱚ ᱞᱟᱹᱲᱦᱟᱹᱭ ᱞᱮᱱᱟ᱾ ᱜᱚᱜᱚ ᱦᱚᱲ ᱦᱚᱸ ᱟᱹᱰᱤ ᱢᱟᱨᱟᱝ ᱮᱱᱮᱢ ᱢᱮᱱᱟᱜᱼᱟ᱾ ᱟᱫᱚ ᱚᱱᱟ ᱥᱚᱵ ᱛᱮ ᱢᱤᱫ ᱵᱟᱨ ᱠᱟᱛᱷᱟᱧ ᱞᱟᱹᱭᱟ, ᱤᱱᱟᱹ ᱛᱟᱭᱚᱢ ᱱᱤᱛᱚᱜᱟᱜ ᱠᱟᱛᱷᱟ ᱱᱟᱜ ᱤᱧ ᱞᱟᱹᱭᱟ, ᱞᱟᱦᱟ ᱥᱮᱫ ᱟᱵᱚ ᱪᱮᱫ ᱵᱚ ᱪᱤᱠᱟᱹᱭᱟ᱾ ᱥᱤᱫᱩ ᱠᱟᱹᱱᱦᱩ ᱥᱟᱱᱛᱟᱞ ᱦᱩᱞ ᱨᱮ ᱜᱚᱜᱚ ᱦᱚᱲ ᱠᱚᱦᱚᱸ ᱵᱟᱵᱟ ᱦᱚᱲ ᱞᱮᱠᱟ ᱯᱟᱴᱷᱮ ᱠᱮᱴᱮᱡ ᱠᱟᱛᱮ ᱟᱜᱼᱥᱟᱨ ᱠᱟᱹᱯᱤ ᱟᱛᱮ ᱞᱟᱹᱲᱦᱟᱹᱭ ᱠᱚ ᱚᱰᱚᱠ ᱞᱮᱱᱟ᱾ ᱩᱨᱩᱢ ᱜᱮ ᱵᱟᱠᱚ ᱩᱨᱩᱢᱚᱜ ᱠᱟᱱ ᱛᱟᱦᱮᱱᱟ, ᱜᱚᱜᱚ ᱦᱚᱲ ᱠᱟᱱᱟᱭ ᱥᱮ ᱵᱟᱵᱟ ᱦᱚᱲ ᱠᱟᱱᱟᱭ᱾ ᱜᱚᱜᱚ ᱦᱚᱲ ᱦᱚᱸ ᱵᱟᱵᱟ ᱦᱚᱲ ᱞᱮᱠᱟ ᱠᱚ ᱫᱟᱦᱲᱤᱭᱮᱱᱟ ᱟᱨ ᱩᱱᱠᱩ ᱦᱚᱸ ᱥᱟᱨ ᱠᱟᱹᱯᱤ ᱛᱟᱨᱣᱟᱲᱮ ᱠᱚ ᱥᱟᱵ ᱠᱮᱫᱟ᱾ ᱡᱟᱦᱟᱸ ᱟᱝᱨᱮᱡᱽ ᱯᱟᱞᱴᱟᱱ ᱩᱱᱠᱩ ᱠᱚ ᱴᱷᱩ ᱜᱚᱡ ᱠᱮᱫ ᱠᱚᱣᱟ, ᱴᱷᱩ ᱜᱚᱡ ᱠᱟᱛᱮ ᱠᱚ ᱥᱩᱨ ᱮᱱᱟ, ᱛᱚ ᱠᱚ ᱩᱨᱩᱢ ᱠᱮᱫ ᱠᱚᱣᱟ ᱱᱩᱠᱩ ᱫᱚᱠᱚ ᱠᱩᱲᱤ ᱦᱚᱯᱚᱱ ᱠᱟᱱᱟ, ᱟᱨ ᱵᱟᱠᱷᱟᱱ ᱩᱱᱠᱩ ᱫᱚ ᱠᱚᱲᱟ ᱦᱚᱯᱚᱱ ᱞᱮᱠᱟ ᱜᱮᱠᱚ ᱧᱮᱞᱚᱜ ᱠᱟᱱ ᱛᱟᱦᱮᱱᱟ᱾ ᱩᱱᱠᱩ ᱦᱚᱸ ᱱᱚᱣᱟ ᱞᱟᱹᱲᱦᱟᱹᱭ ᱨᱮ ᱜᱚᱲᱚ ᱠᱚ ᱛᱟᱦᱮᱸᱭᱮᱱᱟ᱾ ᱟᱨ ᱡᱟᱦᱟᱸᱭ ᱠᱚ ᱞᱟᱹᱲᱦᱟᱹᱭ ᱴᱟᱺᱰᱤ ᱵᱟᱝ ᱠᱚ ᱥᱮᱱ ᱫᱟᱲᱮᱭᱟᱫᱟ, ᱩᱱᱠᱩ ᱠᱚᱫᱚ ᱚᱲᱟᱜ ᱠᱷᱚᱱ ᱜᱮ ᱡᱟᱦᱟᱸᱭ ᱟᱡ ᱨᱮᱱ ᱵᱟᱵᱟ ᱦᱚᱲ ᱞᱟᱹᱲᱦᱟᱹᱭ ᱪᱟᱞᱟᱣ ᱟᱠᱟᱱᱟ, ᱩᱱᱤ ᱞᱟᱹᱜᱤᱫ ᱠᱚ ᱜᱚᱰ ᱡᱚᱦᱟᱨᱮᱫ ᱛᱟᱦᱮᱱᱟ᱾ ᱚᱱᱟᱨᱮ ᱢᱤᱫᱴᱮᱱ ᱠᱟᱧᱪᱟᱱ ᱢᱩᱱᱤᱭᱟᱜ ᱠᱟᱹᱦᱱᱤ ᱢᱮᱱᱟᱜᱼᱟ, ᱟᱹᱰᱤ ᱜᱟᱹᱦᱤᱨ ᱠᱟᱛᱷᱟ ᱚᱱᱟᱨᱮ ᱚᱞ ᱢᱮᱱᱟᱜᱼᱟ᱾ ᱩᱱᱤ ᱨᱮᱱ ᱡᱟᱶᱟᱭ ᱫᱚ ᱪᱟᱢᱯᱟᱹᱭᱮ ᱛᱟᱦᱮᱸ ᱠᱟᱱᱟ, ᱡᱟᱦᱟᱸ ᱫᱚ ᱟᱝᱨᱮᱡᱽ ᱠᱚ ᱛᱚᱞ ᱤᱫᱤᱭᱮᱫ ᱠᱚ ᱛᱟᱦᱮᱱᱟ, ᱜᱟᱨᱵᱷᱩ ᱢᱟᱹᱡᱷᱤ, ᱞᱚᱠᱷᱚᱱ ᱢᱟᱹᱡᱷᱤ, ᱦᱟᱲᱢᱟ ᱢᱟᱹᱡᱷᱤ ᱟᱨ ᱪᱟᱢᱯᱟᱹᱭ ᱢᱟᱹᱡᱷᱤ᱾ ᱟᱫᱚ ᱱᱩᱠᱩ ᱠᱚ ᱛᱚᱞ ᱤᱫᱤᱭᱮᱫ ᱠᱚ ᱛᱟᱦᱮᱱᱟ᱾ 7 ᱡᱩᱞᱟᱭ ᱨᱮ ᱞᱟᱹᱲᱦᱟᱹᱭ ᱫᱚ ᱮᱦᱚᱵ ᱮᱱᱟ, ᱡᱟᱦᱟᱸ ᱫᱚ ᱜᱟᱨᱵᱷᱩ ᱢᱟᱹᱡᱷᱤ, ᱠᱮᱱᱟᱨᱟᱢ ᱵᱷᱟᱜᱟᱛ ᱟᱨ ᱢᱟᱦᱮᱥᱞᱟᱞ ᱫᱟᱛᱛᱟ ᱢᱟᱜ ᱠᱟᱛᱮ ᱜᱚᱡ ᱠᱮᱫ ᱠᱤᱱᱟᱭ᱾ ᱩᱱ ᱨᱮᱜᱮ ᱞᱟᱹᱲᱦᱟᱹᱭ ᱫᱚ ᱥᱩᱨᱩᱭᱮᱱᱟ᱾ ᱞᱟᱹᱲᱦᱟᱹᱭ ᱥᱩᱨᱩᱭᱮᱱ ᱠᱷᱟᱡ ᱫᱚ ᱪᱟᱹᱢᱯᱟᱹᱭ ᱫᱚ ᱞᱟᱹᱲᱦᱟᱹᱭ ᱴᱟᱺᱰᱤ ᱛᱮᱜᱮ ᱪᱟᱞᱟᱣ ᱮᱱᱟᱭ᱾ ᱟᱫᱚ ᱛᱚᱞ ᱤᱫᱤᱭᱮᱫ ᱠᱚ ᱛᱟᱦᱮᱱᱟ ᱠᱚ, ᱚᱱᱟᱛᱮ ᱩᱱᱤ ᱫᱚ ᱮᱠᱮᱱ ᱛᱮᱜᱮ ᱪᱟᱞᱟᱣ ᱮᱱᱟᱭ ᱞᱟᱹᱲᱦᱟᱹᱭ ᱴᱟᱺᱰᱤ ᱢᱟᱛᱚ, ᱟᱜ ᱥᱟᱨ ᱠᱟᱹᱯᱤ ᱠᱚᱫᱚ ᱩᱱᱤ ᱫᱚ ᱵᱟᱭ ᱤᱫᱤ ᱞᱮᱫᱟ᱾ ᱢᱮᱱᱠᱷᱟᱱ ᱡᱟᱦᱟᱸ ᱟᱹᱛᱩ ᱚᱲᱟᱜ, ᱩᱱᱠᱩ ᱟᱹᱛᱩ ᱨᱮᱱ ᱞᱟᱹᱲᱦᱟᱹᱭ ᱴᱟᱺᱰᱤ ᱛᱮᱠᱚ ᱥᱟᱯᱲᱟᱜ ᱠᱟᱱ ᱛᱟᱦᱮᱱᱟ ᱟᱨ ᱢᱟᱹᱡᱷᱤ ᱛᱷᱟᱱ ᱨᱮᱠᱚ ᱜᱚᱰ ᱡᱚᱦᱟᱨ ᱦᱚᱴᱚ ᱠᱟᱜ ᱠᱟᱱ ᱛᱟᱦᱮᱱᱟ, ᱩᱱ ᱥᱚᱢᱚᱭ ᱩᱱᱤ ᱨᱮᱱ ᱵᱟᱹᱦᱩ ᱠᱟᱧᱪᱟᱱ ᱢᱩᱱᱤ ᱫᱚ, ᱪᱮᱫᱟᱜ ᱥᱮ ᱢᱟᱹᱡᱷᱤ ᱨᱮᱱ ᱠᱤᱢᱤᱱᱮ ᱛᱟᱦᱮᱸ ᱠᱟᱱᱟ, ᱟᱫᱚ ᱠᱟᱧᱪᱟᱱ ᱢᱩᱱᱤ ᱦᱚᱸᱭ ᱢᱮᱱ ᱮᱫᱟ, ᱤᱧ ᱨᱮᱱ ᱛᱤᱨᱤ ᱡᱩᱨᱤ ᱢᱟᱛᱚ ᱞᱟᱹᱲᱦᱟᱹᱭ ᱴᱟᱺᱰᱤ ᱛᱮ ᱪᱟᱞᱟᱣ ᱟᱠᱟᱱᱮ, ᱩᱱᱤ ᱢᱟᱛᱚ ᱠᱷᱟᱸᱰᱟ ᱠᱟᱹᱯᱤ ᱢᱟ ᱵᱟᱭ ᱤᱫᱤᱭᱟᱠᱟᱫ, ᱪᱮᱫ ᱛᱮ ᱩᱱᱤ ᱫᱚ ᱱᱟᱦᱟᱜ ᱮ ᱞᱟᱹᱲᱦᱟᱹᱭᱟ? ᱢᱮᱱᱠᱷᱟᱱ ᱡᱚᱠᱷᱚᱱ ᱫᱩᱢᱮᱞ ᱫᱩᱢᱮᱞ ᱦᱚᱲᱮ ᱧᱮᱞᱮᱫ ᱠᱚᱣᱟ, ᱢᱟᱹᱡᱷᱤ ᱛᱷᱟᱱ ᱨᱮᱠᱚ ᱡᱚᱦᱟᱨ ᱠᱟᱱᱟ ᱟᱨ ᱞᱟᱹᱲᱦᱟᱹᱭ ᱴᱟᱺᱰᱤ ᱛᱮᱠᱚ ᱪᱟᱞᱟᱜ ᱠᱟᱱᱟ, ᱩᱱᱤ ᱦᱚᱸ ᱛᱟᱭᱚᱢ ᱫᱚ ᱟᱡ ᱡᱟᱶᱟᱭ ᱛᱮ ᱟᱜ ᱥᱟᱨ ᱠᱟᱹᱯᱤ ᱡᱟᱦᱟᱸ ᱛᱤᱱᱟᱹᱜ ᱜᱮ ᱰᱷᱩᱞᱟᱹ ᱠᱚᱨᱮ ᱛᱟᱦᱮᱸ ᱞᱮᱱᱟ, ᱥᱟᱱᱟᱢᱮ ᱚᱰᱚᱝ ᱠᱮᱫᱟ᱾ ᱟᱨ ᱚᱰᱚᱝ ᱠᱟᱛᱮ ᱪᱟᱹᱢᱯᱟᱹᱭ ᱨᱮᱱ ᱜᱟᱛᱮ ᱡᱟᱦᱟᱸ ᱫᱚ ᱵᱟᱹᱭᱡᱩᱭ ᱛᱟᱦᱮᱸ ᱠᱟᱱᱟ, ᱩᱱᱤᱭᱮ ᱪᱟᱞᱟᱭ ᱠᱟᱱᱟ᱾ ᱟᱨ ᱪᱟᱞ ᱠᱷᱚᱱ ᱢᱟᱲᱟᱝ ᱫᱩᱣᱟᱹᱨ ᱜᱟᱱᱟᱰᱮ ᱨᱮ ᱚᱰᱚᱠ ᱮᱱᱟᱭ᱾ ᱚᱰᱚᱝ ᱠᱟᱛᱮ ᱡᱟᱦᱟᱸ ᱟᱵᱚ ᱠᱩᱲᱤ ᱦᱚᱯᱚᱱ ᱫᱚ ᱛᱤᱨᱮ ᱢᱮᱲᱦᱮᱫ ᱥᱟᱠᱚᱢ ᱵᱚ ᱦᱚᱨᱚᱜ ᱠᱟᱜ ᱠᱟᱱᱟ, ᱚᱱᱟ ᱢᱮᱲᱦᱮᱫ ᱥᱟᱠᱚᱢ ᱫᱚ ᱯᱮ ᱜᱟᱨ ᱛᱟᱦᱮᱱ ᱠᱟᱱᱟ, ᱞᱮᱠᱷᱟᱭᱟᱯᱮ᱾ ᱟᱫᱚ ᱚᱱᱟ ᱯᱮ ᱜᱟᱨ ᱢᱮᱲᱦᱮᱫ ᱥᱟᱠᱚᱢᱮ ᱛᱩᱫ ᱠᱮᱫᱟ ᱟᱨ ᱛᱩᱫ ᱠᱟᱛᱮ ᱟᱭᱟᱜ ᱢᱚᱞᱚᱝ ᱦᱚᱨᱟᱥᱤ ᱨᱮ ᱡᱚᱴᱮᱫ ᱠᱮᱫᱟᱭ ᱟᱨ ᱡᱚᱴᱮᱫ ᱠᱟᱛᱮ ᱟᱜ ᱥᱟᱨ ᱨᱮ ᱛᱚᱞ ᱜᱚᱫ ᱠᱟᱫᱟᱭ᱾ ᱟᱨ ᱚᱸᱰᱮ ᱩᱱᱤᱭ ᱵᱟᱠᱷᱮᱲ ᱠᱮᱫᱟ ᱡᱮ ᱤᱧ ᱨᱮᱱ ᱡᱩᱨᱤ ᱞᱟᱹᱲᱦᱟᱹᱭ ᱴᱟᱺᱰᱤ ᱛᱮ ᱪᱟᱞᱟᱣ ᱟᱠᱟᱱᱟᱭ, ᱩᱱᱤ ᱥᱟᱨ ᱠᱟᱹᱯᱤ ᱠᱚ ᱵᱟᱭ ᱤᱫᱤ ᱟᱠᱟᱫᱼᱟ, ᱢᱮᱱᱠᱷᱟᱱ ᱛᱮᱦᱮᱧ ᱱᱚᱜᱼᱚᱭ ᱵᱟᱹᱭᱡᱩᱣᱟᱜ ᱛᱤ ᱛᱮ ᱱᱚᱣᱟᱧ ᱪᱟᱞ ᱜᱚᱫ ᱠᱟᱜ ᱠᱟᱱᱟ᱾ ᱟᱨ ᱱᱚᱣᱟ ᱨᱮ ᱤᱧᱟᱹᱝ ᱫᱟᱲᱮ, ᱵᱚᱸᱜᱟ ᱫᱟᱲᱮ, ᱟᱨ ᱡᱟᱦᱟᱸ ᱛᱤᱱᱟᱹᱜ ᱵᱚᱸᱜᱟ ᱵᱩᱨᱩ ᱠᱚᱣᱟᱜ ᱫᱟᱲᱮ ᱢᱮᱱᱟᱜᱼᱟ, ᱱᱚᱣᱟ ᱨᱤᱧ ᱛᱚᱞ ᱜᱚᱫ ᱠᱟᱜ ᱠᱟᱱᱟ ᱱᱚᱣᱟ ᱢᱮᱲᱦᱮᱫ ᱥᱟᱠᱚᱢ ᱨᱮ᱾ ᱤᱧ ᱨᱮᱱ ᱡᱤᱛᱟᱹ ᱛᱤᱧ ᱫᱚ ᱡᱟᱦᱟᱸ ᱛᱤᱱᱟᱹᱜ ᱵᱟᱹᱭᱨᱤ ᱠᱚᱭ ᱦᱮᱸᱥᱮ ᱠᱚ ᱦᱮᱞᱮᱡ ᱠᱚ, ᱮᱱ ᱨᱮᱦᱚᱸ ᱡᱤᱣᱤ ᱛᱟᱭ ᱫᱚ ᱟᱞᱚ ᱪᱷᱟᱹᱛᱤᱜ ᱛᱟᱭ ᱢᱟ᱾ ᱟᱫᱚ ᱱᱚᱝᱠᱟ ᱫᱟᱲᱮ ᱮᱢ ᱠᱟᱛᱮ ᱩᱱᱤ ᱛᱚᱞ ᱜᱚᱫ ᱠᱟᱫᱟᱭ, ᱟᱨ ᱚᱱᱟ ᱫᱚ ᱪᱟᱹᱢᱯᱟᱹᱭᱮ ᱧᱟᱢ ᱠᱮᱫᱟ᱾ ᱟᱨ ᱞᱟᱹᱲᱦᱟᱹᱭ ᱴᱟᱺᱰᱤ ᱨᱮ ᱡᱟᱦᱟᱸ ᱛᱤᱱᱟᱹᱜ ᱛᱩᱯᱩᱜ ᱛᱟᱯᱟᱢ ᱦᱩᱭᱮᱱᱟ, ᱩᱱᱠᱩ ᱟᱹᱛᱩ, ᱡᱟᱦᱟᱸ ᱫᱚ ᱯᱤᱯᱲᱟᱹ ᱟᱹᱛᱩ ᱠᱚ ᱢᱮᱛᱟᱜ ᱠᱟᱱ ᱛᱟᱦᱮᱱᱟ ᱩᱱ ᱨᱮᱫᱚ, ᱯᱤᱯᱲᱟᱹ ᱟᱹᱛᱩ ᱨᱮᱱ ᱦᱚᱲ ᱫᱚ ᱢᱤᱫᱴᱮᱱ ᱦᱚᱸ ᱵᱟᱝ ᱠᱚ ᱪᱤᱠᱟᱹ ᱞᱮᱱᱟ᱾ ᱟᱫᱚ ᱱᱚᱜᱼᱚ ᱱᱚᱝᱠᱟ ᱵᱚᱸᱜᱟ ᱵᱩᱨᱩ ᱨᱮᱭᱟᱜ ᱫᱟᱲᱮ ᱛᱮ ᱩᱱᱤ ᱜᱚᱜᱚ ᱦᱚᱲ ᱚᱲᱟᱜ ᱠᱷᱚᱱᱮ ᱡᱟᱦᱟᱸᱭ ᱮᱢ ᱜᱚᱫ ᱠᱟᱫᱟ, ᱚᱱᱟᱛᱮ ᱟᱡ ᱨᱮᱱ ᱛᱤᱨᱤ ᱡᱩᱨᱤ ᱦᱚᱸᱭ ᱵᱟᱹᱲᱤᱡ ᱞᱮᱱᱟ, ᱟᱹᱛᱩ ᱦᱚᱲ ᱠᱚᱦᱚᱸ ᱵᱟᱝ ᱠᱚ ᱵᱟᱹᱲᱤᱡ ᱞᱮᱱᱟ, ᱡᱤᱛᱠᱟᱹᱨ ᱠᱟᱛᱮ ᱠᱚ ᱦᱮᱡ ᱮᱱᱟ᱾ ᱚᱱᱠᱟ ᱜᱮ ᱟᱹᱰᱤ ᱜᱟᱱ ᱥᱤᱫᱩ ᱠᱟᱹᱱᱦᱩ ᱥᱟᱱᱛᱟᱞ ᱦᱩᱞ ᱨᱮᱫᱚ ᱟᱠᱚᱨᱮᱱ ᱵᱟᱵᱟ ᱦᱚᱲ ᱚᱲᱟᱜ ᱠᱷᱚᱱ ᱥᱟᱯᱲᱟᱣ ᱥᱟᱯᱲᱟᱣ ᱛᱮᱠᱚ ᱵᱷᱮᱡᱟᱣᱮᱫ ᱠᱚ ᱛᱟᱦᱮᱱᱟ, ᱪᱮᱫᱟᱜ ᱥᱮ ᱫᱤᱥᱚᱢ ᱵᱟᱧᱪᱟᱣ ᱨᱮᱭᱟᱜ ᱠᱟᱛᱷᱟ ᱛᱟᱦᱮᱸ ᱠᱟᱱᱟ᱾ ᱛᱮᱦᱮᱧ ᱟᱯᱮ ᱠᱚᱧ ᱠᱩᱞᱤ ᱯᱮᱭᱟ, ᱵᱟᱵᱟ ᱦᱚᱲ ᱦᱚᱸ, ᱟᱞᱮ ᱠᱚᱲᱟ ᱦᱚᱯᱚᱱ ᱦᱚᱸ ᱟᱨ ᱠᱩᱲᱤ ᱦᱚᱯᱚᱱ ᱠᱚᱦᱚᱸ, ᱠᱚᱲᱟ ᱦᱚᱯᱚᱱ ᱠᱚᱦᱚᱸ ᱡᱟᱦᱟᱱᱟᱜ ᱞᱟᱹᱜᱤᱫ, ᱛᱮᱦᱮᱧ ᱥᱚᱢᱟᱡᱽ ᱨᱮᱭᱟᱜ ᱠᱟᱛᱷᱟ ᱞᱟᱹᱜᱤᱫ, ᱥᱚᱢᱟᱡᱽ ᱨᱮᱭᱟᱜ ᱡᱩᱲᱩ ᱞᱟᱹᱜᱤᱫ, ᱟᱱᱫᱳᱞᱚᱱ ᱞᱟᱹᱜᱤᱫ ᱞᱮ ᱦᱚᱦᱚᱭᱟ, ᱵᱟᱠᱚ ᱦᱤᱡᱩᱜᱚᱜᱼᱟ᱾ ᱟᱨ ᱛᱤᱦᱤᱧ ᱜᱟᱯᱟ ᱨᱮᱱ ᱵᱟᱹᱦᱩ ᱠᱩᱲᱤ, ᱜᱚᱜᱚ ᱦᱚᱲ ᱠᱚᱢᱟ ᱥᱟᱯᱲᱟᱣ ᱠᱚᱣᱟ ᱠᱚ, ᱥᱤᱫᱩ ᱠᱟᱹᱱᱦᱩ ᱥᱟᱱᱛᱟᱲ ᱦᱩᱞ ᱫᱚᱠᱚ ᱥᱟᱯᱲᱟᱣ ᱞᱮᱫ ᱠᱚᱣᱟ᱾ ᱛᱤᱦᱤᱧ ᱯᱮ ᱥᱟᱯᱲᱟᱣ ᱠᱚᱣᱟ? ᱵᱟᱝ ᱜᱮ᱾ ᱡᱟᱦᱟᱸᱭ ᱪᱟᱞᱟᱜ ᱠᱟᱱᱟᱭ ᱢᱮᱱᱠᱷᱟᱱ ᱩᱱᱤ ᱦᱚᱸᱢ ᱢᱟᱱᱟᱭᱮᱭᱟ, ᱫᱷᱩᱨ, ᱪᱮᱫ ᱪᱚᱢ ᱪᱟᱞᱟᱜ, ᱪᱮᱫ ᱪᱚᱝ ᱦᱟᱸᱜ ᱮᱢ ᱧᱟᱢ, ᱪᱮᱫ ᱠᱚ ᱮᱢᱚᱜᱼᱟ? ᱱᱚᱜᱼᱚ ᱱᱚᱝᱠᱟ ᱠᱟᱛᱷᱟ ᱦᱩᱭᱩᱜ ᱠᱟᱱᱟ ᱥᱮ ᱵᱟᱝ ᱦᱩᱭᱩᱜ ᱠᱟᱱᱟ? ᱟᱫᱚ ᱛᱤᱦᱤᱧ ᱫᱚ ᱥᱚᱢᱟᱡᱽ ᱫᱩᱞᱟᱹᱲ ᱛᱟᱵᱚ ᱟᱵᱚᱣᱟᱜ ᱪᱟᱵᱟ ᱩᱛᱟᱹᱨ ᱮᱱ ᱛᱟᱵᱚᱱᱟ᱾ ᱩᱱᱠᱩ ᱫᱚ ᱥᱚᱢᱟᱡᱽ ᱫᱩᱞᱟᱹᱲ, ᱫᱤᱥᱚᱢ ᱫᱩᱞᱟᱹᱲ ᱛᱟᱦᱮᱸ ᱞᱮᱱ ᱛᱟᱠᱚᱣᱟ, ᱚᱱᱟ ᱠᱟᱭᱛᱮ ᱡᱤᱣᱤ ᱠᱚ ᱟᱞᱟᱭ ᱠᱮᱫᱼᱟ ᱟᱨ ᱫᱤᱥᱚᱢ ᱠᱚ ᱡᱤᱛᱠᱟᱹᱨ ᱦᱚᱴᱚᱣᱟᱜ ᱵᱚᱱᱟ᱾ ᱟᱵᱚ ᱫᱚ ᱱᱚᱣᱟ ᱫᱩᱞᱟᱹᱲ, ᱥᱚᱢᱟᱡᱽ ᱫᱩᱞᱟᱹᱲ ᱫᱚ ᱛᱤᱦᱤᱧ ᱜᱚᱡ ᱪᱟᱵᱟ ᱩᱛᱟᱹᱨ ᱟᱠᱟᱱ ᱛᱟᱵᱚᱱᱟ᱾ ᱡᱟᱹᱛᱤ ᱥᱟᱶᱛᱟ ᱫᱩᱞᱟᱹᱲ ᱜᱚᱡ ᱩᱛᱟᱹᱨ ᱪᱟᱵᱟ ᱟᱠᱟᱱ ᱛᱟᱵᱚᱱᱟ᱾ ᱚᱱᱟ ᱛᱮᱜᱮ ᱛᱤᱦᱤᱧ ᱥᱚᱢᱟᱡᱽ ᱫᱩᱞᱟᱹᱲ ᱵᱟᱝ ᱛᱮᱜᱮ ᱱᱚᱜᱼᱚᱭ ᱛᱤᱦᱤᱧ ᱦᱩᱞ ᱫᱤᱵᱚᱥ ᱠᱟᱱ ᱨᱮᱦᱚᱸ ᱱᱩᱠᱤᱱ ᱫᱷᱩᱯ ᱵᱟᱹᱛᱤ ᱮᱢ ᱞᱟᱹᱜᱤᱫ ᱦᱚᱸ ᱵᱟᱝ ᱵᱚ ᱥᱮᱴᱮᱨ ᱫᱟᱲᱮᱭᱟᱫᱟ᱾ ᱱᱚᱜᱼᱚ ᱱᱚᱝᱠᱟ ᱦᱟᱞᱚᱛ ᱨᱮ ᱢᱮᱱᱟᱜ ᱵᱚᱱᱟ᱾ ᱟᱫᱚ ᱚᱱᱟ ᱥᱚᱢᱚᱭ ᱢᱟᱛᱚ ᱦᱩᱞ ᱦᱩᱭᱮᱱ, ᱟᱨ ᱦᱩᱞ ᱛᱮ ᱥᱟᱱᱛᱟᱲ ᱯᱟᱨᱜᱟᱱᱟ ᱫᱤᱥᱚᱢ ᱵᱚ ᱧᱟᱢ ᱠᱮᱫᱟ, ST act ᱦᱚᱸᱵᱚ ᱧᱟᱢ ᱠᱮᱫᱟ, ᱟᱨ ᱵᱤᱨᱥᱟ ᱢᱩᱱᱰᱟ ᱞᱟᱹᱲᱦᱟᱹᱭ ᱛᱮ ᱱᱚᱛᱮ CNT act ᱦᱚᱸᱵᱚ ᱧᱟᱢ ᱠᱮᱫᱟ, ᱚᱛ ᱦᱟᱥᱟ ᱵᱟᱧᱪᱟᱣᱮᱱ ᱛᱟᱵᱚᱱᱟ᱾ ᱞᱮᱠᱤᱱ ᱱᱤᱛ ᱟᱵᱚ ᱵᱚᱱ ᱧᱮᱞ ᱢᱟ, ᱱᱚᱣᱟ ᱵᱷᱟᱨᱚᱛ ᱫᱤᱥᱚᱢ ᱨᱮᱜᱮ ᱮᱴᱟᱜ ᱡᱟᱹᱛᱤ ᱠᱚ ᱟᱨ ᱟᱹᱫᱤᱵᱟᱹᱥᱤ ᱠᱚ ᱡᱟᱦᱟᱸ ᱢᱮᱱᱟᱜ ᱵᱚᱱᱟ, ᱛᱤᱱᱟᱹᱜ ᱵᱤᱵᱷᱮᱫ ᱢᱮᱱᱟᱜᱼᱟ, ᱟᱹᱫᱤᱵᱟᱹᱥᱤ ᱛᱤᱱᱟᱹᱜ ᱠᱚ ᱛᱟᱭᱚᱢ ᱪᱟᱵᱟᱭᱮᱱᱟ ᱟᱨ ᱵᱟᱹᱠᱤ ᱡᱟᱹᱛᱤ ᱛᱤᱱᱟᱹᱜ ᱠᱚ ᱞᱟᱦᱟᱭᱮᱱᱟ, ᱱᱚᱣᱟ ᱥᱟᱹᱨᱤ ᱠᱟᱛᱷᱟ ᱠᱟᱱᱟ ᱥᱮ ᱵᱟᱝ ᱠᱟᱱᱟ? ᱟᱫᱚ ᱪᱮᱫᱟᱜ ᱵᱚᱱ ᱛᱟᱭᱚᱢ ᱮᱱᱟ? ᱟᱵᱚᱨᱮᱱ ᱵᱤᱨ ᱵᱟᱱᱴᱟ ᱠᱚ ᱱᱩᱱᱟᱹᱜ ᱠᱚ ᱛᱩᱯᱩ ᱛᱟᱯᱟᱢ ᱮᱱᱟ, ᱱᱚᱣᱟ ᱫᱤᱥᱚᱢ ᱨᱮᱱ ᱢᱟᱹᱞᱤᱠ ᱠᱚ ᱵᱮᱱᱟᱣ ᱦᱚᱴᱚ ᱠᱟᱜ ᱵᱚᱱᱟ, ᱥᱚᱝᱵᱤᱫᱷᱟᱱ ᱠᱟᱹᱱᱩᱱ ᱨᱮᱦᱚᱸ ᱟᱵᱚ ᱞᱟᱹᱜᱤᱫ ᱦᱚᱠ ᱟᱹᱫᱟᱹᱭ ᱚᱞ ᱟᱠᱟᱱᱟ, ᱞᱮᱠᱤᱱ ᱯᱷᱤᱨ ᱵᱷᱤ ᱟᱵᱚ ᱫᱚ ᱛᱟᱭᱚᱢ ᱨᱮ ᱪᱮᱫᱟᱜ? ᱛᱟᱭᱚᱢ ᱨᱮᱫᱚ ᱱᱚᱣᱟ ᱠᱟᱨᱚᱱ ᱛᱮ ᱢᱮᱱᱟᱜ ᱵᱚᱱᱟ ᱡᱮ ᱱᱤᱛ ᱦᱟᱹᱵᱤᱡ ᱟᱵᱚ ᱟᱹᱫᱤᱵᱟᱹᱥᱤ ᱠᱚᱫᱚ ᱥᱚᱢᱟᱡᱽ ᱫᱩᱞᱟᱹᱲ, ᱫᱤᱥᱚᱢ ᱫᱩᱞᱟᱹᱲ, ᱫᱷᱚᱨᱚᱢ ᱫᱩᱞᱟᱹᱲ, ᱵᱷᱟᱥᱟ ᱫᱩᱞᱟᱹᱲ ᱫᱚ ᱟᱵᱚ ᱴᱷᱮᱱ ᱫᱚ ᱵᱟᱹᱱᱩᱜᱼᱟ, ᱤᱬᱤᱡ ᱪᱟᱵᱟ ᱟᱠᱟᱱ ᱛᱟᱵᱚᱱᱟ᱾ ᱟᱵᱚ ᱫᱚ ᱥᱤᱨᱤᱯ ᱞᱟᱡ ᱫᱩᱞᱟᱹᱲ ᱵᱚ ᱞᱟᱦᱟ ᱟᱠᱟᱫᱟ᱾ ᱡᱚᱢ ᱤᱧ ᱧᱟᱢ ᱞᱮᱠᱷᱟᱱ ᱥᱟᱱᱟᱢ ᱠᱩᱲᱟᱹᱣ ᱮᱱᱟ᱾ ᱵᱟᱹᱠᱤ ᱫᱚ ᱫᱩᱱᱤᱭᱟᱹᱫᱟᱨᱤ ᱪᱟᱵᱟᱭᱮᱱ ᱥᱮ ᱠᱳᱭ ᱢᱚᱛᱞᱚᱵ ᱵᱟᱹᱱᱩᱜᱼᱟ᱾ ᱡᱟᱫᱤ ᱮᱱᱟᱝ ᱨᱮᱱ ᱟᱵᱚᱨᱮᱱ ᱟᱹᱭᱩᱨᱤᱭᱟᱹ ᱠᱚ ᱚᱱᱠᱟ ᱠᱚ ᱩᱭᱦᱟᱹᱨ ᱠᱮᱭᱟ, ᱢᱮᱱᱠᱷᱟᱱ ᱱᱚᱣᱟ ᱫᱷᱩᱲᱤ ᱫᱷᱟᱹᱨᱛᱤ ᱨᱮ ᱟᱵᱚ ᱱᱤᱛᱚᱜ ᱢᱟᱹᱞᱤᱠ ᱞᱮᱠᱟ ᱵᱚ ᱛᱟᱦᱮᱸ ᱫᱟᱲᱮᱭᱟᱜ ᱠᱮᱭᱟ? ᱵᱟᱝ ᱵᱚ ᱛᱟᱦᱮᱸ ᱫᱟᱲᱮᱭᱟᱜ ᱠᱮᱭᱟ᱾ ᱱᱤᱛᱚᱜ ᱡᱟᱦᱟᱸ ᱜᱮ ᱟᱵᱚ ᱚᱛ ᱦᱟᱥᱟ ᱵᱚᱱ ᱥᱤᱭᱮᱫᱟ, ᱟᱨᱡᱟᱣ ᱮᱫᱟ, ᱵᱤᱨᱡᱟᱹᱣ ᱮᱫᱟ, ᱚᱱᱟ ᱫᱚ ᱩᱱᱠᱩᱣᱟᱜ ᱫᱮᱱ ᱠᱟᱱᱟ᱾ ᱟᱨ ᱵᱟᱠᱷᱟᱱ ᱱᱚᱣᱟ ᱫᱷᱩᱲᱤ ᱫᱷᱟᱹᱨᱛᱤ ᱨᱮ ᱱᱤᱛᱚᱜ ᱵᱟᱵᱚ ᱛᱟᱦᱮᱸ ᱠᱚᱜ ᱠᱮᱭᱟ, ᱞᱟᱜᱟ ᱰᱤᱜᱽᱞᱟᱹᱣ ᱩᱛᱟᱹᱨ ᱠᱮᱵᱚᱱ ᱠᱮᱭᱟ ᱠᱚ᱾ ᱟᱫᱚ ᱱᱤᱛᱚᱜ ᱦᱚᱸ ᱡᱟᱦᱟᱸ ᱛᱤᱱᱟᱹᱜ ᱱᱚᱣᱟ ᱵᱤᱡᱚᱭ ᱴᱩᱰᱩ ᱟᱹᱰᱤ ᱞᱟᱢᱵᱟᱭ ᱵᱷᱟᱥᱚᱱ ᱠᱮᱫ ᱛᱟᱵᱚᱱᱟ ᱟᱨ ᱟᱹᱰᱤ ᱵᱮᱥ ᱵᱮᱥ ᱠᱟᱛᱷᱟ, ᱟᱹᱰᱤ ᱜᱟᱹᱦᱤᱨ ᱜᱟᱹᱦᱤᱨ ᱠᱟᱛᱷᱟ ᱱᱩᱭ ᱞᱟᱹᱭᱟᱫ ᱵᱚᱱᱟ ᱡᱮ ᱡᱩᱫᱤ ᱟᱹᱫᱤᱵᱟᱹᱥᱤ ᱥᱚᱢᱟᱡᱽ ᱱᱤᱛ ᱨᱮᱦᱚᱸ ᱵᱟᱧᱪᱟᱣ ᱨᱩᱣᱟᱹᱲ ᱨᱮᱭᱟᱜ ᱠᱟᱱᱟ, ᱢᱮᱱᱠᱷᱟᱱ ᱵᱮᱥ ᱟᱹᱭᱩᱨᱤᱭᱟᱹ ᱵᱚᱱ ᱧᱮᱞ ᱩᱨᱩᱢ ᱠᱚᱢᱟ ᱟᱨ ᱵᱮᱥ ᱟᱹᱭᱩᱨᱤᱭᱟᱹ ᱵᱚᱱ ᱯᱟᱸᱡᱟ ᱠᱚᱢᱟ, ᱟᱨ ᱵᱟᱠᱷᱟᱱ ᱱᱚᱣᱟ ᱥᱚᱢᱟᱡᱽ ᱵᱟᱭ ᱵᱟᱧᱪᱟᱜ ᱠᱟᱱᱟ, ᱯᱩᱨᱟᱹ ᱵᱚᱱ ᱜᱚᱡ ᱩᱛᱟᱹᱨᱚᱜ ᱠᱟᱱᱟ᱾ ᱜᱚᱡ ᱫᱚ ᱜᱚᱡ ᱜᱮᱭᱟ ᱱᱟᱦᱟᱜ, ᱥᱟᱦᱮᱸᱫ ᱛᱮ ᱪᱟᱞᱟᱜ ᱠᱟᱱᱟ, ᱞᱮᱠᱤᱱ ᱱᱚᱣᱟ ᱥᱟᱦᱮᱸᱫ ᱦᱚᱸ ᱚᱠᱟ ᱦᱤᱞᱳᱜ ᱪᱚᱝ ᱢᱩᱪᱟᱹᱫᱚᱜᱼᱟ ᱱᱟᱦᱟᱜ᱾ ᱪᱮᱫᱟᱜ ᱥᱮ ᱟᱵᱚ ᱱᱚᱜᱼᱚᱭ ᱫᱤᱱᱟᱹᱢ ᱜᱮ ᱦᱟᱥᱟ ᱨᱮᱡᱚᱜ ᱠᱟᱱ ᱛᱟᱵᱚᱱᱟ, ᱱᱚᱣᱟ ᱯᱮ ᱵᱟᱲᱟᱭ ᱮᱫᱟ ᱥᱮ ᱵᱟᱝ ᱜᱮ? ᱥᱟᱱᱛᱟᱞᱤ ᱯᱟᱹᱨᱥᱤ ᱮᱠ ᱥᱤᱰᱩᱞ ᱟᱠᱟᱱ ᱨᱮᱦᱚᱸ ᱱᱤᱛ ᱦᱟᱹᱵᱤᱡ ᱵᱟᱝᱞᱟ, ᱩᱲᱤᱭᱟ, ᱯᱟᱧᱡᱟᱵᱤ, ᱛᱮᱞᱜᱩ, ᱛᱟᱢᱤᱞ ᱞᱮᱠᱟ ᱨᱟᱡᱽ ᱵᱷᱟᱥᱟ ᱵᱟᱭ ᱵᱮᱱᱟᱣ ᱫᱟᱲᱮᱭᱟᱫᱟ᱾ ᱯᱨᱟᱠᱨᱤᱛᱤᱠ ᱯᱩᱡᱟᱹᱠ ᱟᱹᱫᱤᱵᱟᱹᱥᱤ ᱠᱚ ᱵᱷᱟᱨᱚᱛ ᱫᱤᱥᱚᱢ ᱨᱮ ᱱᱩᱱᱟᱹᱜ ᱰᱷᱮᱨ ᱢᱮᱱᱟᱜ ᱵᱚᱱᱟ, ᱵᱷᱟᱨᱚᱛ ᱠᱷᱚᱱ ᱵᱟᱦᱨᱮ ᱫᱤᱥᱚᱢ ᱨᱮᱦᱚᱸ ᱢᱮᱱᱟᱜ ᱠᱚᱣᱟ, ᱞᱮᱠᱤᱱ ᱟᱵᱚ ᱫᱚ ᱫᱷᱚᱨᱚᱢ ᱨᱮᱭᱟᱜ ᱢᱟᱱᱚᱛ ᱱᱤᱛ ᱦᱟᱹᱵᱤᱡ ᱵᱟᱝ ᱵᱚᱱ ᱧᱟᱢ ᱟᱠᱟᱫᱟ᱾ ᱟᱫᱚ ᱡᱩᱫᱤ ᱦᱟᱥᱟ ᱦᱚᱸ ᱵᱟᱭ ᱵᱟᱧᱪᱟᱜ ᱛᱟᱵᱚᱱᱟ, ᱵᱷᱟᱥᱟ ᱦᱚᱸ ᱵᱟᱭ ᱵᱟᱧᱪᱟᱜ ᱛᱟᱵᱚᱱᱟ, ᱫᱷᱚᱨᱚᱢ ᱦᱚᱸ ᱵᱟᱭ ᱵᱟᱧᱪᱟᱜ ᱛᱟᱵᱚᱱᱟ, ᱟᱨ ᱡᱟᱹᱛᱤ ᱡᱩᱲᱩ ᱦᱚᱸ ᱵᱟᱝ ᱵᱟᱧᱪᱟᱜᱼᱟ, ᱢᱮᱱᱠᱷᱟᱱ ᱟᱹᱫᱤᱵᱟᱹᱥᱤ ᱵᱚᱱ ᱵᱟᱧᱪᱟᱜᱼᱟ? ᱵᱟᱝ ᱵᱚᱱ ᱵᱟᱧᱪᱟᱜᱼᱟ᱾ ᱱᱤᱛ ᱡᱟᱦᱟᱸ ᱫᱚ ᱵᱤᱡᱚᱭ ᱴᱩᱰᱩᱭ ᱞᱟᱹᱭᱮᱫ ᱛᱟᱦᱮᱱᱟ, ᱡᱟᱦᱟᱸ ᱥᱤᱫᱩ ᱢᱩᱨᱢᱩ ᱟᱹᱭᱩᱨ ᱛᱮ SPT act ᱵᱮᱱᱟᱣ ᱟᱠᱟᱱᱟ ᱟᱨ ᱵᱤᱨᱥᱟ ᱢᱩᱱᱰᱟ ᱟᱹᱭᱩᱨ ᱛᱮ CNT act ᱵᱮᱱᱟᱣ ᱟᱠᱟᱱᱟ, ᱱᱚᱣᱟ ᱠᱤᱱ ᱵᱟᱱᱟᱨ ᱠᱟᱹᱱᱩᱱ ᱥᱤᱨᱤᱯ ᱟᱨ ᱥᱤᱨᱤᱯ ᱥᱟᱞᱠᱷᱟᱱ ᱢᱩᱨᱢᱩ ᱠᱟᱨᱚᱱ ᱛᱮ ᱱᱤᱛᱚᱜ ᱵᱟᱧᱪᱟᱣ ᱢᱮᱱᱟᱜᱼᱟ, ᱟᱨ ᱵᱟᱠᱷᱟᱡ ᱫᱚ ᱛᱤᱥ ᱨᱮᱪᱚ ᱱᱚᱣᱟ ᱠᱟᱹᱱᱩᱱ ᱠᱚ ᱪᱟᱵᱟ ᱠᱮᱫᱟ᱾ 2010 ᱨᱮᱦᱚᱸ ᱡᱟᱦᱟᱸ ᱫᱚ ᱟᱨᱡᱩᱱ ᱢᱩᱱᱰᱟ ᱥᱚᱨᱠᱟᱨᱮ ᱛᱟᱦᱮᱸ ᱠᱟᱱᱟ, ᱩᱱ ᱥᱚᱢᱚᱭ ᱨᱮ ᱵᱟᱨᱭᱟ ᱰᱤᱯᱴᱤ CM ᱠᱤᱱ ᱛᱟᱦᱮᱸ ᱠᱟᱱᱟ, ᱢᱤᱫᱴᱮᱡ ᱦᱮᱢᱟᱱᱛ ᱥᱚᱨᱮᱱ ᱟᱨ ᱢᱤᱫᱴᱮᱡ ᱫᱚ ᱥᱩᱫᱮᱥ ᱢᱟᱦᱟᱛᱚ, ᱟᱨ ᱵᱷᱩ ᱨᱟᱡᱚᱥᱣ ᱢᱚᱱᱛᱨᱤ ᱫᱚ ᱛᱟᱦᱮᱸ ᱠᱟᱱᱟᱭ ᱢᱟᱛᱷᱩᱨᱟ ᱯᱨᱚᱥᱟᱫᱽ ᱢᱟᱦᱟᱛᱚ᱾ ᱱᱩᱠᱩ ᱢᱤᱞᱟᱹᱣ ᱠᱟᱛᱮ CNT ᱠᱟᱹᱱᱩᱱ ᱨᱟᱹᱯᱩᱫ ᱠᱟᱛᱮ ᱟᱹᱫᱤᱵᱟᱹᱥᱤ ᱠᱚᱣᱟᱜ ᱚᱛ ᱦᱟᱥᱟ ᱨᱮᱡᱚᱜ ᱢᱟ ᱱᱚᱝᱠᱟᱱ ᱠᱟᱹᱱᱩᱱ ᱠᱚ ᱯᱟᱥ ᱞᱮᱜᱼᱟ 7 ᱰᱤᱥᱮᱢᱵᱚᱨ 2010 ᱨᱮ᱾ ᱞᱮᱠᱤᱱ ᱫᱤᱥᱚᱢ ᱜᱚᱢᱠᱮ ᱥᱟᱞᱠᱷᱟᱱ ᱢᱩᱨᱢᱩ ᱨᱟᱸᱪᱤ ᱦᱟᱭ ᱠᱳᱨᱴ ᱨᱮ ᱠᱮᱥ ᱠᱮᱫᱟᱭ 25 ᱡᱟᱱᱩᱣᱟᱨᱤ 2011 ᱨᱮ᱾ ᱵᱟᱝ, 4 ᱯᱷᱮᱵᱽᱨᱩᱣᱟᱨᱤ 2011 ᱨᱮ ᱠᱮᱥ ᱠᱮᱫᱟᱭ ᱟᱨ 25 ᱡᱟᱱᱩᱣᱟᱨᱤ 2012 ᱨᱮᱫᱚ ᱥᱚᱨᱠᱟᱨᱮ ᱦᱟᱨᱟᱣ ᱠᱮᱫ ᱠᱚᱣᱟ ᱟᱨ ᱥᱟᱞᱠᱷᱟᱱ ᱢᱩᱨᱢᱩᱭ ᱡᱤᱛᱟᱹᱣ ᱮᱱᱟ, ᱟᱵᱚ ᱚᱛ ᱦᱟᱥᱟᱭ ᱵᱟᱧᱪᱟᱣ ᱨᱩᱣᱟᱹᱲ ᱠᱮᱫᱟ᱾ ᱚᱱᱠᱟᱜᱮ 2016 ᱨᱮᱦᱚᱸ ᱡᱟᱦᱟᱸ ᱨᱟᱹᱜᱷᱩᱣᱟᱨ ᱫᱟᱥ ᱥᱚᱨᱠᱟᱨᱮ ᱫᱩᱲᱩᱵ ᱞᱮᱱᱟ, ᱱᱩᱭ ᱦᱚᱸ 3 ᱱᱚᱵᱷᱮᱢᱵᱚᱨ 2016 ᱨᱮᱫᱚ ᱯᱤᱮᱥᱤ ᱨᱮ ᱟᱨ 23 ᱱᱚᱵᱷᱮᱢᱵᱚᱨ 2016 ᱨᱮᱫᱚ ᱵᱤᱫᱷᱟᱱ ᱥᱚᱵᱷᱟ ᱠᱷᱚᱱ ᱯᱟᱥ ᱠᱟᱛᱮ ᱥᱤᱮᱱᱴᱤ ᱮᱥᱯᱤᱴᱤ ᱵᱟᱱᱟᱨ ᱠᱟᱹᱱᱩᱱ ᱨᱟᱹᱯᱩᱫ ᱠᱟᱛᱮ ᱠᱟᱜᱚᱡᱽ ᱮ ᱵᱷᱮᱡᱟᱣ ᱞᱮᱫᱟ ᱨᱟᱥᱴᱨᱚᱯᱚᱛᱤ ᱴᱷᱮᱱ᱾ ᱡᱩᱫᱤ ᱩᱱᱤ ᱥᱟᱭᱤᱱ ᱟᱜ ᱠᱮᱭᱟᱭ, ᱢᱮᱱᱠᱷᱟᱱ ᱫᱚ ᱮᱱ ᱦᱤᱞᱳᱜ ᱫᱚ ᱥᱤᱮᱱᱴᱤ ᱮᱥᱯᱤᱴᱤ ᱨᱮᱭᱟᱜ ᱧᱩᱛᱩᱢ ᱜᱮ ᱪᱟᱵᱟ ᱩᱛᱟᱹᱨ ᱠᱚᱜ ᱠᱮᱭᱟ᱾ ᱡᱮ ᱡᱟᱱᱰᱮ ᱟᱹᱫᱤᱵᱟᱹᱥᱤ ᱠᱚᱣᱟᱜ ᱡᱟᱢᱤᱱ ᱫᱤᱠᱩ ᱠᱚ ᱨᱮᱡ ᱫᱟᱲᱮᱭᱟᱵᱚᱱ ᱠᱮᱭᱟ᱾ ᱞᱮᱠᱤᱱ ᱩᱱ ᱥᱚᱢᱚᱭ ᱨᱮ ᱚᱠᱚᱭ ᱱᱮᱛᱟ, ᱚᱠᱚᱭ ᱯᱟᱨᱴᱤ ᱦᱚᱸ ᱱᱚᱣᱟ ᱛᱤᱸᱜᱩ ᱫᱟᱨᱟᱢ ᱵᱟᱝ ᱠᱚ ᱛᱤᱸᱜᱩ ᱫᱟᱲᱮᱭᱟᱫᱟ, ᱵᱟᱝ ᱠᱚ ᱮᱥᱮᱫ ᱫᱟᱲᱮᱭᱟᱫᱟ᱾ ᱵᱤᱨᱳᱫᱷᱤ ᱫᱚᱞ ᱨᱮ ᱩᱱ ᱫᱚ ᱛᱟᱦᱮᱸ ᱠᱟᱱᱟᱭ ᱡᱮᱮᱢᱮᱢ ᱯᱟᱨᱴᱤ, ᱟᱨ ᱩᱱ ᱨᱮᱫᱚ ᱡᱮᱵᱤᱮᱢ ᱯᱟᱨᱴᱤ ᱦᱚᱸ ᱛᱟᱦᱮᱸ ᱠᱟᱱᱟ ᱵᱟᱵᱩᱞᱟᱞ ᱢᱟᱨᱟᱱᱰᱤᱭᱟᱜ᱾ ᱞᱮᱠᱤᱱ ᱱᱩᱠᱤᱱ ᱵᱟᱱᱟᱨ ᱱᱮᱛᱟ ᱢᱤᱞᱟᱹᱣ ᱠᱟᱛᱮ 25 ᱰᱤᱥᱮᱢᱵᱚᱨ 2016 ᱨᱮ ᱡᱷᱟᱲᱠᱷᱚᱸᱰ ᱠᱤᱱ ᱵᱚᱱᱫ ᱠᱮᱫᱟ᱾ ᱢᱤᱫ ᱵᱟᱨ ᱴᱷᱮᱱ ᱜᱟᱹᱰᱤ ᱦᱚᱸᱠᱚ ᱡᱩᱸᱰᱤᱭᱮᱫ ᱛᱟᱦᱮᱱᱟ᱾ ᱟᱨ ᱫᱚᱥᱟᱨ ᱦᱤᱞᱳᱜ ᱩᱱᱠᱤᱱᱟᱜ ᱯᱮᱯᱟᱨ ᱨᱮ ᱥᱴᱮᱴᱢᱮᱱᱴ ᱦᱮᱡ ᱮᱱᱟ ᱡᱮ 2019 ᱨᱮ ᱟᱹᱞᱤᱧ ᱦᱟᱸᱜ ᱡᱤᱛᱟᱹᱣ ᱞᱤᱧ ᱯᱮ, ᱚᱸᱰᱮ ᱨᱟᱹᱜᱷᱩᱣᱟᱨ ᱫᱟᱥ ᱥᱟᱦᱟ ᱡᱟᱦᱟᱸᱭ ᱵᱟᱹᱲᱤᱡ ᱠᱟᱫᱟ ᱚᱱᱟ ᱦᱟᱸᱜ ᱞᱤᱧ ᱡᱩᱛᱟ᱾ ᱞᱮᱠᱤᱱ ᱥᱟᱞᱠᱷᱟᱱ ᱢᱩᱨᱢᱩᱭ ᱢᱮᱢᱮᱱ ᱠᱟᱱᱟ ᱡᱮ ᱱᱤᱛᱚᱜ ᱜᱮ ᱟᱹᱫᱤᱵᱟᱹᱥᱤ ᱠᱚᱣᱟᱜ ᱚᱲᱟᱜ ᱨᱮ ᱥᱮᱸᱜᱮᱞ ᱫᱷᱟᱨᱟᱣ ᱮᱱᱟ ᱟᱨ ᱱᱩᱠᱤᱱ ᱫᱚᱠᱤᱱ ᱢᱮᱱ ᱮᱫᱟ 2019 ᱨᱮᱵᱚ ᱤᱬᱤᱡᱟ, ᱟᱫᱚ 2019 ᱛᱮ ᱟᱵᱚᱣᱟᱜ ᱵᱟᱧᱪᱟᱣ? 2016 ᱨᱮ ᱥᱮᱸᱜᱮᱞ ᱫᱷᱟᱨᱟᱣ ᱮᱱᱟ ᱟᱨ 2019 ᱨᱮᱵᱚ ᱤᱬᱤᱡᱟ, ᱚᱲᱟᱜ ᱫᱩᱣᱟᱹᱨ ᱵᱟᱧᱪᱟᱜᱼᱟ? ᱵᱟᱝ ᱵᱟᱧᱪᱟᱜᱼᱟ᱾ ᱵᱟᱝ ᱵᱟᱧᱪᱟᱜᱼᱟ᱾ ᱥᱟᱞᱠᱷᱟᱱ ᱢᱩᱨᱢᱩᱭ ᱢᱮᱱ ᱠᱮᱫᱟ, ᱱᱤᱛ ᱜᱮ ᱵᱟᱧᱪᱟᱣ ᱦᱩᱭᱩᱜᱚᱜᱼᱟ, ᱱᱩᱠᱩ ᱦᱚᱛᱮ ᱛᱮᱫᱚ ᱵᱟᱝ ᱵᱟᱧᱪᱟᱜᱼᱟ᱾ ᱩᱱ ᱥᱚᱢᱚᱭ ᱫᱤᱥᱟᱹᱭ ᱜᱮ ᱰᱮᱴ ᱠᱚ, 13 ᱰᱤᱥᱮᱢᱵᱚᱨ 2016 ᱨᱮ ᱥᱟᱞᱠᱷᱟᱱ ᱢᱩᱨᱢᱩᱭ ᱤᱫᱤ ᱠᱮᱫ ᱞᱮᱭᱟ ᱩᱞᱤᱦᱟᱹᱛᱩ, ᱡᱟᱦᱟᱸ ᱫᱚ ᱵᱤᱨᱥᱟ ᱢᱩᱱᱰᱟᱹ ᱡᱚᱱᱚᱢ ᱟᱹᱛᱩ ᱠᱟᱱᱟ᱾ ᱟᱨ ᱵᱤᱨᱥᱟ ᱢᱩᱱᱰᱟᱹ ᱡᱟᱦᱟᱸ ᱨᱮᱠᱚ ᱛᱚᱯᱟ ᱟᱠᱟᱫᱮᱭᱟ, ᱩᱱᱤᱭᱟᱜ ᱦᱟᱥᱟ ᱡᱚᱴᱮᱫ ᱠᱟᱛᱮ ᱠᱤᱨᱭᱟᱹ ᱡᱚᱢ ᱦᱚᱪᱚ ᱠᱮᱫ ᱞᱮᱭᱟ ᱡᱮ ᱛᱤᱦᱤᱧ ᱵᱤᱨᱥᱟ ᱢᱩᱱᱰᱟᱹ ᱞᱟᱹᱲᱦᱟᱹᱭ ᱛᱮ ᱡᱟᱦᱟᱸ ᱥᱤᱮᱱᱴᱤ ᱠᱟᱹᱱᱩᱱ ᱵᱮᱱᱟᱣ ᱟᱠᱟᱱᱟ, ᱚᱱᱟ ᱠᱟᱹᱱᱩᱱ ᱥᱚᱨᱠᱟᱨᱮ ᱨᱟᱹᱯᱩᱫ ᱮᱫᱟ᱾ ᱛᱤᱦᱤᱧ ᱵᱤᱨᱥᱟ ᱢᱩᱱᱰᱟᱹ ᱡᱤᱣᱮᱫ ᱨᱩᱣᱟᱹᱲ ᱦᱩᱭᱩᱜᱼᱟ, ᱱᱩᱭᱟᱜ ᱫᱟᱲᱮ ᱦᱟᱛᱟᱣ ᱛᱮ ᱦᱩᱭᱩᱜᱚᱜᱼᱟ᱾ ᱚᱸᱰᱮ ᱠᱤᱨᱭᱟᱹ ᱡᱚᱢ ᱦᱚᱪᱚ ᱠᱮᱫ ᱞᱮᱭᱟ, ᱟᱨ ᱠᱤᱨᱭᱟᱹ ᱡᱚᱢ ᱠᱟᱛᱮ ᱛᱟᱭᱚᱢ ᱛᱮᱫᱚ ᱯᱩᱨᱟᱹ ᱡᱷᱟᱲᱠᱷᱚᱸᱰ ᱨᱮ ᱢᱚᱴᱚᱨ ᱥᱟᱭᱠᱮᱞ ᱨᱮᱞᱤ ᱞᱮ ᱚᱰᱚᱝ ᱠᱮᱫᱟ᱾ ᱨᱟᱸᱪᱤ ᱞᱮᱠᱟᱛᱮ, ᱦᱟᱡᱟᱨᱤᱵᱟᱜᱽ ᱞᱮᱠᱟᱛᱮ, ᱨᱟᱢᱜᱚᱲ ᱞᱮᱠᱟᱛᱮ, ᱱᱚᱣᱟ ᱵᱳᱠᱟᱨᱳ ᱞᱮᱠᱟᱛᱮ, 22 ᱰᱤᱥᱮᱢᱵᱚᱨ 2016 ᱦᱤᱞᱳᱜ ᱫᱚ ᱥᱤᱫᱷᱩ ᱢᱩᱨᱢᱩ ᱚᱲᱟᱜ ᱮ ᱥᱮᱴᱮᱨ ᱠᱮᱫ ᱞᱮᱭᱟ᱾ ᱟᱨ ᱪᱮᱫᱟᱜ ᱥᱮ 22 ᱰᱤᱥᱮᱢᱵᱚᱨ 1855 ᱨᱮᱜᱮ SPT act ᱫᱚ ᱵᱮᱱᱟᱣ ᱞᱮᱱᱟ, ᱚᱱᱟ ᱠᱷᱟᱹᱛᱤᱨ ᱤᱱ ᱦᱤᱞᱳᱜ ᱜᱮ ᱤᱫᱤ ᱠᱮᱫ ᱞᱮᱭᱟᱭ ᱥᱤᱫᱷᱩ ᱢᱩᱨᱢᱩ, ᱡᱟᱦᱟᱸ ᱨᱮᱠᱚ ᱨᱟᱯᱟᱜ ᱞᱮᱫᱮᱭᱟ ᱚᱸᱰᱮ᱾ ᱟᱨ ᱥᱤᱫᱷᱩ ᱢᱩᱨᱢᱩᱣᱟᱜ ᱦᱟᱥᱟ ᱡᱚᱴᱮᱫ ᱠᱟᱛᱮ ᱠᱤᱨᱭᱟᱹᱭ ᱡᱚᱢ ᱦᱚᱪᱚ ᱠᱮᱫ ᱞᱮᱭᱟ ᱡᱮ ᱢᱮᱱ ᱯᱮ ᱡᱮ ᱥᱤᱫᱷᱩ ᱢᱩᱨᱢᱩᱣᱟᱜ ᱟᱹᱭᱩᱨ ᱛᱮ ᱡᱟᱦᱟᱸ ᱠᱟᱹᱱᱩᱱ ᱵᱮᱱᱟᱣ ᱟᱠᱟᱱᱟ, ᱚᱱᱟ ᱞᱮ ᱵᱟᱧᱪᱟᱣ ᱨᱩᱣᱟᱹᱲᱟ᱾ ᱛᱤᱦᱤᱧ ᱥᱤᱫᱷᱩ ᱢᱩᱨᱢᱩᱣᱟᱜ ᱫᱟᱲᱮ ᱦᱚᱸᱵᱚᱱ ᱦᱟᱛᱟᱣᱟ ᱟᱨ ᱱᱚᱣᱟ ᱠᱟᱹᱱᱩᱱ ᱵᱚᱱ ᱵᱟᱧᱪᱟᱣ ᱨᱩᱣᱟᱹᱲᱟ᱾ ᱟᱯᱮ ᱱᱩᱭᱟᱜ ᱦᱟᱥᱟ ᱡᱚᱴᱮᱫ ᱠᱟᱛᱮ ᱠᱤᱨᱭᱟᱹ ᱡᱚᱢ ᱯᱮ ᱡᱮ ᱟᱯᱮ ᱦᱚᱸ ᱵᱟᱯᱮ ᱮᱲᱮᱭᱤᱧᱟ᱾ ᱟᱞᱮ ᱦᱚᱸ ᱥᱤᱫᱷᱩ ᱢᱩᱨᱢᱩᱣᱟᱜ ᱦᱟᱥᱟ ᱡᱚᱴᱮᱫ ᱠᱟᱛᱮ ᱠᱤᱨᱭᱟᱹ ᱞᱮ ᱡᱚᱢ ᱠᱮᱫᱟ᱾ ᱤᱱᱟᱹ ᱛᱟᱭᱚᱢ ᱫᱚ ᱢᱟᱨᱟᱝ ᱢᱟᱨᱟᱝ ᱢᱤᱴᱤᱝ, ᱥᱮᱢᱤᱱᱟᱨ ᱟᱨ ᱨᱮᱞ ᱨᱳᱰ ᱪᱟᱠᱟ ᱡᱟᱢ ᱠᱚ ᱦᱩᱭᱩᱜ ᱞᱟᱜᱟᱣ ᱮᱱᱟ᱾ ᱟᱨ ᱤᱱᱟᱹᱜ ᱛᱮ ᱥᱟᱞᱠᱷᱟᱱ ᱢᱩᱨᱢᱩ ᱨᱟᱸᱪᱤ ᱦᱟᱭᱠᱳᱨᱴ ᱨᱮᱦᱚᱸᱭ ᱠᱮᱥ ᱠᱮᱫᱟ᱾ ᱟᱨ ᱠᱮᱥ ᱠᱟᱛᱮ ᱨᱟᱡᱽᱯᱟᱞ ᱫᱨᱚᱯᱚᱫᱤ ᱢᱩᱨᱢᱩ ᱩᱱ ᱫᱚᱭ ᱛᱟᱦᱮᱸ ᱞᱮᱱᱟ, ᱠᱮᱥ ᱠᱟᱜᱚᱡᱽ ᱮ ᱮᱢᱟ ᱦᱟᱫᱮᱭᱟ ᱡᱮ ᱤᱧ ᱦᱟᱭᱠᱳᱨᱴ ᱨᱤᱧ ᱠᱮᱥ ᱪᱩᱠᱟᱹᱣ ᱟᱠᱟᱫᱼᱟ, ᱟᱢ ᱱᱚᱣᱟ ᱟᱞᱚᱢ ᱥᱟᱭᱤᱱᱟ, ᱵᱟᱠᱷᱟᱡ ᱟᱢ ᱦᱚᱸᱢ ᱵᱟᱡᱟᱜᱼᱟ᱾ ᱚᱱᱟᱛᱮ ᱛᱟᱭᱚᱢ ᱫᱚ ᱞᱟᱢᱵᱟ ᱟᱱᱫᱳᱞᱚᱱ 6 ᱢᱟᱹᱦᱱᱟᱹ ᱦᱟᱹᱵᱤᱡ ᱪᱟᱞᱟᱣ ᱮᱱᱟ᱾ ᱟᱨ ᱚᱠᱚᱭ ᱦᱚᱸ ᱰᱮᱴ ᱠᱚᱫᱚ ᱵᱟᱠᱚ ᱫᱤᱥᱟᱹᱭᱟ, ᱱᱤᱝᱠᱟᱱ ᱦᱚᱲ ᱫᱚᱞᱮ ᱟᱱᱫᱳᱞᱚᱱ ᱟᱠᱟᱫᱼᱟ, ᱵᱟᱧᱪᱟᱣ ᱟᱠᱟᱫᱼᱟ, ᱚᱱᱟᱛᱮ ᱰᱮᱴ ᱤᱧ ᱫᱤᱥᱟᱹᱭᱟ ᱡᱮ 24 ᱡᱩᱱ 2017 ᱦᱤᱞᱳᱜ ᱱᱚᱣᱟ ᱞᱮᱴᱟᱨ ᱨᱩᱣᱟᱹᱲ ᱮᱱᱟ ᱟᱨ ᱟᱵᱚᱣᱟᱜ CNT SPT ᱵᱟᱱᱟᱨ ᱠᱟᱹᱱᱩᱱ ᱵᱟᱧᱪᱟᱣ ᱮᱱᱟ᱾ ᱟᱫᱚ ᱥᱟᱞᱠᱷᱟᱱ ᱢᱩᱨᱢᱩ ᱫᱚ ᱱᱚᱜᱼᱚ ᱱᱚᱝᱠᱟᱭ ᱞᱟᱹᱲᱦᱟᱹᱭ ᱠᱟᱱᱟ, ᱱᱚᱜᱼᱚ ᱱᱚᱝᱠᱟ ᱞᱟᱹᱲᱦᱟᱹᱭ ᱠᱟᱛᱮ ᱱᱤᱛ ᱫᱚ ᱟᱹᱫᱤᱵᱟᱹᱥᱤ ᱥᱚᱢᱟᱡᱽ ᱮ ᱵᱟᱧᱪᱟᱣ ᱟᱠᱟᱫᱼᱟ᱾ ᱚᱱᱠᱟᱜᱮ ᱥᱟᱱᱛᱟᱞᱤ ᱯᱟᱹᱨᱥᱤ ᱦᱚᱸ ᱱᱩᱭᱟᱜ ᱟᱹᱭᱩᱨ ᱛᱮᱜᱮ 22 ᱰᱤᱥᱮᱢᱵᱚᱨ 2003 ᱨᱮ ᱨᱟᱥᱴᱨᱤᱭᱚ ᱢᱟᱱᱭᱚᱛᱟᱭ ᱧᱟᱢ ᱦᱚᱪᱚ ᱟᱠᱟᱫᱼᱟ᱾ ᱞᱮᱠᱤᱱ ᱱᱤᱛ ᱦᱟᱹᱵᱤᱡ ᱮᱴᱟᱜ ᱠᱚ ᱵᱷᱟᱥᱟ ᱡᱟᱦᱟᱸ ᱵᱟᱝᱞᱟ, ᱩᱲᱤᱭᱟ, ᱛᱟᱢᱤᱞ, ᱛᱮᱞᱜᱩ, ᱯᱟᱧᱡᱟᱵᱤ, ᱢᱟᱫᱽᱨᱟᱥᱤ ᱡᱟᱦᱟᱸ ᱵᱷᱟᱥᱟ ᱨᱟᱡᱽ ᱵᱷᱟᱥᱟ ᱵᱮᱱᱟᱣ ᱮᱱᱟ, ᱚᱱᱠᱟ ᱥᱟᱱᱛᱟᱞᱤ ᱯᱟᱹᱨᱥᱤ ᱫᱚ ᱨᱟᱡᱽ ᱵᱷᱟᱥᱟ ᱟᱹᱣᱨᱤ ᱵᱮᱱᱟᱜᱼᱟ᱾ ᱟᱫᱚ ᱥᱟᱱᱛᱟᱞᱤ ᱯᱟᱹᱨᱥᱤ ᱨᱟᱡᱽ ᱯᱟᱹᱨᱥᱤ ᱵᱟᱝ ᱵᱮᱱᱟᱣ ᱟᱠᱟᱱᱟ, ᱚᱱᱟᱛᱮ ᱟᱵᱚᱨᱮᱱ ᱦᱚᱲ ᱵᱟᱝ ᱠᱚ ᱞᱟᱦᱟ ᱫᱟᱲᱮᱭᱟᱜ ᱠᱟᱱᱟ᱾ ᱟᱨ ᱟᱵᱚᱨᱮᱱ ᱦᱚᱲ ᱫᱚ ᱠᱚᱭ ᱜᱮ ᱵᱟᱠᱚ ᱠᱚᱭ ᱮᱫᱟ᱾ ᱢᱟᱱᱮ ᱥᱟᱱᱛᱟᱞᱤ ᱯᱟᱹᱨᱥᱤ ᱛᱮᱫᱚ ᱟᱵᱚ ᱞᱟᱵᱷ ᱵᱚ ᱧᱟᱢᱟ, ᱞᱮᱠᱤᱱ ᱥᱟᱱᱛᱟᱞᱤ ᱯᱟᱹᱨᱥᱤ ᱠᱚᱭᱟ ᱛᱚᱵ ᱛᱚᱢ ᱧᱟᱢᱟ᱾ ᱟᱵᱚ ᱫᱚ ᱚᱱᱟ ᱵᱟᱨᱮᱛᱮ ᱵᱟᱲᱟᱭ ᱵᱟᱵᱚᱱ ᱵᱟᱲᱟᱭᱟ᱾ ᱟᱨ ᱥᱟᱞᱠᱷᱟᱱ ᱢᱩᱨᱢᱩᱭ ᱨᱚᱲ ᱞᱮᱠᱷᱟᱡ ᱫᱚ ᱥᱤᱠᱲᱤ ᱜᱮᱵᱚᱱ ᱵᱩᱡᱷᱟᱹᱣᱟ᱾ ᱢᱮᱱ ᱟᱵᱚ ᱥᱟᱞᱠᱷᱟᱱ ᱢᱩᱨᱢᱩᱭ ᱨᱚᱲ ᱮᱫᱟ ᱥᱮᱭᱟ, ᱟᱫᱚ ᱚᱠᱚᱭ ᱫᱚ ᱵᱟᱵᱚ ᱤᱱᱛᱮᱡᱟᱨ ᱟᱠᱟᱫᱮᱭᱟ ᱥᱤᱵᱩ ᱥᱚᱨᱮᱱ? ᱱᱩᱭ ᱫᱚ ᱛᱤᱥ ᱦᱚᱸ ᱵᱟᱭ ᱨᱚᱲᱟ᱾ ᱪᱮᱫᱟᱜ ᱥᱮ ᱨᱟᱡᱽᱜᱟᱹᱫᱤ ᱢᱟᱛᱚᱭ ᱧᱟᱢ ᱠᱮᱫ᱾ ᱡᱟᱦᱟᱸ ᱛᱤᱱᱟᱹᱜ ᱴᱟᱠᱟ ᱯᱚᱭᱥᱟ ᱟᱨᱡᱟᱣ ᱫᱟᱲᱮᱭᱟᱜᱼᱟ, ᱚᱱᱟ ᱠᱚᱠᱚ ᱟᱨᱡᱟᱣᱟ ᱥᱮ ᱱᱩᱠᱩ ᱫᱚ? ᱥᱚᱢᱟᱡᱽ ᱥᱮ ᱱᱩᱠᱩᱣᱟᱜ ᱫᱚ ᱞᱮᱱᱟ ᱫᱮᱱᱟ ᱱᱤᱛᱚᱜ ᱫᱚ ᱵᱟᱹᱱᱩᱜ ᱛᱟᱠᱚᱣᱟ᱾ ᱟᱫᱚ ᱥᱟᱞᱠᱷᱟᱱ ᱢᱩᱨᱢᱩ ᱡᱷᱟᱲᱠᱷᱚᱸᱰ ᱨᱮ ᱥᱟᱱᱛᱟᱞᱤ ᱯᱟᱹᱨᱥᱤ ᱨᱟᱡᱽ ᱯᱟᱹᱨᱥᱤ ᱞᱟᱹᱜᱤᱫ ᱞᱟᱹᱲᱦᱟᱹᱭ ᱠᱟᱱᱟ᱾ ᱡᱩᱫᱤ ᱨᱟᱡᱽ ᱯᱟᱹᱨᱥᱤ ᱦᱩᱭᱮᱱᱟ ᱡᱷᱟᱲᱠᱷᱚᱸᱰ ᱨᱮ, ᱢᱮᱱᱠᱷᱟᱱ ᱟᱹᱫᱤᱵᱟᱹᱥᱤ ᱠᱚ ᱛᱩᱨᱟᱹᱛ ᱢᱟᱹᱞᱤᱠ ᱵᱚᱱ ᱵᱮᱱᱟᱜᱼᱟ᱾ ᱪᱮᱫᱟᱜ ᱥᱮ ᱡᱟᱦᱟᱸ ᱛᱤᱱᱟᱹᱜ ᱜᱮ ᱥᱠᱩᱞ ᱠᱚᱞᱮᱡᱽ ᱢᱮᱱᱟᱜᱼᱟ, ᱚᱯᱷᱤᱥ ᱠᱟᱨᱡᱟᱞᱚᱭ ᱠᱚ ᱢᱮᱱᱟᱜᱼᱟ, ᱥᱟᱱᱟᱢ ᱥᱟᱱᱛᱟᱞᱤ ᱛᱮ ᱚᱞ ᱯᱟᱲᱦᱟᱣ ᱪᱟᱞᱟᱜᱼᱟ᱾ ᱡᱟᱦᱟᱸ ᱥᱠᱩᱞ ᱨᱮᱜᱮᱢ ᱯᱟᱲᱦᱟᱜ ᱠᱟᱱ, ᱢᱟᱲᱟᱝ ᱫᱚ ᱥᱟᱱᱛᱟᱞᱤ ᱛᱮ ᱯᱟᱲᱦᱟᱜ ᱦᱩᱭᱩᱜ ᱛᱟᱢᱟ᱾ ᱦᱚᱲ ᱠᱟᱱᱟᱢ ᱥᱮᱢ ᱫᱤᱠᱩ ᱠᱟᱱᱟ, ᱯᱟᱹᱦᱤᱞ ᱥᱟᱱᱛᱟᱞᱤ ᱯᱟᱲᱦᱟᱜ ᱦᱩᱭᱩᱜ ᱛᱟᱢᱟ, ᱤᱱᱟᱹ ᱛᱟᱭᱚᱢ ᱮᱴᱟᱜ ᱵᱷᱟᱥᱟ ᱛᱮᱢ ᱯᱟᱲᱦᱟᱜ᱾ ᱟᱫᱚ ᱡᱩᱫᱤ ᱥᱟᱱᱛᱟᱞᱤ ᱛᱮ ᱟᱵᱚᱨᱮᱱ ᱜᱤᱫᱽᱨᱟᱹ ᱠᱚ ᱚᱞ ᱯᱟᱲᱦᱟᱜᱼᱟ, ᱢᱮᱱᱠᱷᱟᱱ ᱡᱟᱦᱟᱸ ᱜᱤᱫᱽᱨᱟᱹ ᱛᱟᱭᱚᱢ ᱨᱮᱠᱚ ᱫᱩᱲᱩᱵ ᱠᱟᱱᱟ, ᱞᱟᱦᱟ ᱨᱮᱠᱚ ᱫᱩᱲᱩᱵᱼᱟ ᱥᱮ ᱵᱟᱝ? ᱫᱩᱲᱩᱵ ᱟᱠᱚ ᱥᱮ ᱵᱟᱠᱚ ᱫᱩᱲᱩᱵᱼᱟ? ᱥᱟᱱᱟᱢᱟᱜ ᱥᱟᱱᱛᱟᱞᱤ ᱛᱮ ᱯᱟᱲᱦᱟᱜᱼᱟ, ᱚᱲᱟᱜ ᱨᱮᱦᱚᱸ ᱥᱟᱱᱛᱟᱞᱤ ᱛᱮ ᱨᱚᱲᱟᱭ, ᱥᱠᱩᱞ ᱨᱮᱦᱚᱸ ᱥᱟᱱᱛᱟᱞᱤ ᱛᱮ ᱨᱚᱲᱟᱭ, ᱛᱚ ᱟᱥᱟᱱᱤ ᱛᱮ ᱯᱟᱥᱟᱭ ᱥᱮ ᱵᱟᱝ ᱜᱮ? ᱚᱱᱠᱟ ᱜᱮ ᱡᱟᱦᱟᱸ ᱛᱤᱱᱟᱹᱜ ᱜᱮ ᱵᱷᱮᱠᱮᱱᱥᱤ ᱱᱚᱰᱮ ᱚᱰᱚᱠᱚᱜᱼᱟ, ᱪᱟᱦᱮ ᱯᱩᱞᱤᱥ, ᱠᱞᱟᱨᱠ, ᱡᱟᱦᱟᱸ ᱛᱤᱱᱟᱹᱜ ᱜᱮ ᱛᱷᱟᱨᱰ ᱜᱨᱮᱰ, ᱯᱷᱳᱨ ᱜᱨᱮᱰ ᱨᱮᱭᱟᱜ ᱱᱚᱠᱨᱤ ᱢᱮᱱᱟᱜᱼᱟ, ᱚᱱᱟᱨᱮ ᱥᱟᱱᱛᱟᱞᱤ ᱫᱚ ᱡᱟᱹᱨᱩᱨᱤ ᱜᱮ ᱛᱟᱦᱮᱱᱟ᱾ ᱡᱮ ᱥᱟᱱᱛᱟᱞᱤ ᱡᱟᱦᱟᱸᱭ ᱵᱟᱲᱟᱭᱟ ᱩᱱᱤ ᱜᱮ ᱪᱟᱹᱠᱨᱤ ᱫᱟᱲᱮᱭᱟᱜᱼᱟᱭ, ᱥᱟᱱᱛᱟᱞᱤ ᱵᱟᱭ ᱵᱟᱲᱟᱭᱟ ᱩᱱᱤ ᱫᱚ ᱵᱟᱭ ᱪᱟᱹᱠᱨᱤ ᱫᱟᱲᱮᱭᱟᱜᱼᱟ᱾ ᱡᱮᱞᱮᱠᱟ ᱵᱟᱝᱜᱟᱞ ᱨᱮ ᱵᱟᱝᱞᱟ ᱛᱮ ᱡᱟᱦᱟᱸᱭ ᱵᱟᱲᱟᱭᱟ ᱩᱱᱤ ᱜᱮ ᱪᱟᱹᱠᱨᱤᱭᱟᱭ ᱥᱮ? ᱥᱮ ᱮᱴᱟᱜ ᱯᱟᱦᱴᱟ ᱠᱚ ᱪᱟᱹᱠᱨᱤ ᱫᱟᱲᱮᱭᱟᱜᱼᱟ? ᱵᱟᱝ᱾ ᱩᱲᱤᱥᱥᱟ ᱨᱮᱦᱚᱸ ᱡᱟᱦᱟᱸᱭ ᱩᱲᱤᱭᱟᱹᱭ ᱵᱟᱲᱟᱭᱟ ᱩᱱᱤ ᱜᱮ ᱪᱟᱹᱠᱨᱤ ᱫᱟᱲᱮᱭᱟᱜᱼᱟ ᱥᱮ ᱵᱟᱝ? ᱵᱷᱟᱥᱟ ᱛᱮᱫᱚ ᱱᱚᱠᱨᱤ ᱮᱥᱮᱫ ᱩᱛᱟᱹᱨᱚᱜ ᱠᱟᱱᱟ ᱡᱮ ᱱᱚᱰᱮ ᱨᱮᱱ ᱦᱚᱲ ᱜᱮᱠᱚ ᱱᱚᱠᱨᱤ ᱫᱟᱲᱮᱭᱟᱜᱼᱟ᱾ ᱟᱫᱚ ᱥᱟᱱᱛᱟᱞᱤ ᱯᱟᱹᱨᱥᱤ ᱛᱮᱜᱮ ᱥᱟᱱᱟᱢ ᱵᱷᱮᱠᱮᱱᱥᱤ ᱦᱩᱭᱩᱜᱚᱜᱼᱟ, ᱢᱮᱱᱠᱷᱟᱱ ᱟᱵᱚᱨᱮᱱ ᱜᱤᱫᱽᱨᱟᱹ ᱠᱚ ᱵᱚᱞᱚ ᱫᱟᱲᱮᱭᱟᱜᱼᱟ ᱥᱮ ᱫᱤᱠᱩ ᱜᱤᱫᱽᱨᱟᱹ ᱠᱚ ᱵᱚᱞᱚ ᱫᱟᱲᱮᱭᱟᱜᱼᱟ? ᱟᱵᱚᱨᱮᱱ ᱠᱚ ᱵᱚᱞᱚᱜᱼᱟ ᱥᱮ? ᱟᱛᱳ ᱟᱛᱳ ᱱᱚᱠᱨᱤ ᱥᱮᱴᱮᱨᱚᱜ ᱤᱧ ᱞᱟᱹᱭ ᱟᱯᱮ ᱠᱟᱱᱟ᱾ ᱡᱟᱦᱟᱸ ᱨᱮ 50ᱴᱟ ᱚᱲᱟᱜ ᱢᱮᱱᱟᱜᱼᱟ, ᱥᱮ 20-20ᱴᱟ ᱚᱲᱟᱜ ᱨᱮ ᱱᱚᱠᱨᱤ ᱵᱚᱞᱚᱜᱼᱟ᱾ ᱥᱚᱢᱟᱡᱽ ᱵᱚᱫᱚᱞᱚᱜᱼᱟ ᱥᱮ ᱵᱟᱝ? ᱫᱤᱥᱚᱢ ᱵᱚᱫᱚᱞᱚᱜᱼᱟ ᱥᱮ ᱵᱟᱝ? ᱟᱵᱚ ᱢᱟᱹᱞᱤᱠ ᱵᱚᱱ ᱵᱮᱱᱟᱜᱼᱟ ᱥᱮ ᱵᱟᱝ? ᱞᱮᱠᱤᱱ ᱥᱟᱱᱛᱟᱞᱤ ᱯᱟᱹᱨᱥᱤ ᱨᱟᱡᱽ ᱯᱟᱹᱨᱥᱤ ᱵᱮᱱᱟᱣ ᱞᱟᱹᱜᱤᱫ ᱡᱟᱵ ᱟᱱᱫᱳᱞᱚᱱ ᱮᱢ ᱚᱰᱚᱠᱟ, ᱨᱮᱞ ᱨᱳᱠ ᱪᱟᱠᱟ ᱡᱟᱢ ᱮᱢ ᱦᱚᱦᱚᱭᱟ, ᱛᱚ ᱥᱟᱱᱟᱢ ᱜᱮ ᱞᱟᱡ ᱦᱟᱹᱥᱩ ᱠᱚᱣᱟ, ᱵᱚᱦᱚᱜ ᱦᱟᱹᱥᱩ ᱠᱚᱣᱟ, ᱢᱮᱱᱟ ᱠᱚ, "ᱟᱞᱮ ᱫᱚ ᱵᱟᱞᱮ ᱪᱟᱞᱟᱣ ᱫᱟᱲᱮᱭᱟᱜᱼᱟ᱾" ᱟᱫᱚ ᱪᱮᱫ ᱞᱮᱠᱟᱛᱮ ᱨᱟᱡᱽ ᱯᱟᱹᱨᱥᱤ ᱫᱚᱢ ᱧᱟᱢᱟ? ᱚᱲᱟᱜ ᱫᱩᱲᱩᱵ ᱠᱟᱛᱮ ᱫᱚ ᱵᱟᱝ ᱧᱟᱢᱚᱜᱼᱟ᱾ ᱚᱱᱠᱟᱜᱮ ᱵᱷᱟᱨᱚᱛ ᱫᱤᱥᱚᱢ ᱨᱮ ᱟᱵᱚ ᱟᱹᱫᱤᱵᱟᱹᱥᱤ ᱟᱹᱰᱤ ᱥᱟᱸᱜᱮ ᱢᱮᱱᱟᱜ ᱵᱚᱱᱟ᱾ ᱠᱟᱨᱤᱵ 15 ᱠᱟᱨᱳᱲ ᱟᱹᱫᱤᱵᱟᱹᱥᱤ ᱢᱮᱱᱟᱜ ᱵᱚᱱᱟ ᱵᱷᱟᱨᱚᱛ ᱫᱤᱥᱚᱢ ᱨᱮ, ᱡᱟᱦᱟᱸ ᱫᱚ ᱥᱟᱸᱜᱮ ᱟᱹᱫᱤᱵᱟᱹᱥᱤ ᱫᱚ ᱯᱨᱟᱠᱨᱤᱛᱤᱠ ᱯᱩᱡᱟᱹ ᱠᱟᱱᱟ ᱵᱚᱱ᱾ ᱟᱵᱚ ᱫᱚ ᱡᱟᱦᱮᱨ ᱛᱷᱟᱱ, ᱢᱟᱹᱡᱷᱤ ᱛᱷᱟᱱ ᱨᱮᱵᱚ ᱵᱚᱸᱜᱟ ᱵᱩᱨᱩᱜᱼᱟ, ᱥᱮ ᱵᱟᱝ ᱜᱮ? ᱡᱟᱦᱮᱨ ᱛᱷᱟᱱ, ᱢᱟᱹᱡᱷᱤ ᱛᱷᱟᱱ ᱟᱨ ᱵᱷᱤᱛᱟᱹᱨ ᱚᱲᱟᱜ ᱨᱮ, ᱤᱱᱟᱹ ᱜᱮᱛᱚ ᱵᱚ ᱵᱚᱸᱜᱟ ᱵᱩᱨᱩᱜᱼᱟ᱾ ᱟᱵᱚᱣᱟᱜ ᱡᱟᱭᱜᱟ ᱫᱚ ᱢᱚᱱᱫᱤᱨ, ᱢᱚᱥᱡᱤᱫ ᱟᱨ ᱜᱤᱨᱡᱟᱹ ᱚᱲᱟᱜ ᱫᱚ ᱵᱟᱝ ᱠᱟᱱᱟ᱾ ᱟᱯᱮ ᱪᱮᱫ ᱯᱮ ᱢᱮᱱ ᱮᱫᱟ? ᱠᱟᱱᱟ? ᱵᱟᱝ ᱠᱟᱱᱟ ᱥᱮ? ᱟᱵᱚ ᱫᱚ ᱡᱟᱦᱮᱨ ᱛᱷᱟᱱ, ᱢᱟᱹᱡᱷᱤ ᱛᱷᱟᱱ ᱟᱨ ᱵᱷᱤᱛᱟᱹᱨ ᱚᱲᱟᱜ, ᱱᱤᱱᱟᱹᱜ ᱜᱮ ᱛᱟᱵᱚᱱᱟ ᱠᱚ ᱵᱚᱸᱜᱟ ᱵᱩᱨᱩ ᱫᱚ᱾ ᱞᱮᱠᱤᱱ ᱱᱤᱛ ᱦᱟᱹᱵᱤᱡ ᱡᱟᱦᱮᱨ ᱛᱷᱟᱱ, ᱢᱟᱹᱡᱷᱤ ᱛᱷᱟᱱ ᱨᱮ ᱵᱚᱸᱜᱟ ᱵᱩᱨᱩ ᱠᱚ ᱦᱚᱲ ᱫᱷᱚᱨᱚᱢ ᱢᱟᱱᱚᱛᱤ ᱵᱟᱝ ᱠᱚ ᱮᱢ ᱠᱟᱣᱟᱫ ᱵᱚᱱᱟ᱾ ᱟᱨ ᱫᱷᱚᱨᱚᱢ ᱢᱟᱱᱚᱛ ᱵᱟᱝ ᱵᱚᱱ ᱧᱟᱢ ᱟᱠᱟᱫ ᱠᱟᱨᱚᱱ ᱛᱮ ᱟᱵᱚᱨᱮᱱ ᱦᱚᱲ ᱫᱤᱱᱟᱹᱢ ᱜᱮ ᱦᱤᱱᱫᱩ, ᱢᱩᱥᱚᱞᱢᱟᱱ, ᱤᱥᱟᱹᱭ ᱠᱚ ᱵᱮᱱᱟᱜ ᱠᱟᱱᱟ᱾ ᱵᱮᱱᱟᱜ ᱠᱟᱱᱟ ᱠᱚ ᱥᱮ ᱵᱟᱠᱚ ᱵᱮᱱᱟᱜ ᱠᱟᱱᱟ? ᱥᱟᱱᱛᱟᱲ ᱯᱟᱨᱜᱟᱱᱟ ᱥᱮᱫ ᱵᱟᱯᱮ ᱪᱟᱞᱟᱣ ᱟᱠᱟᱱ ᱛᱟᱵᱚᱱᱟ, ᱚᱱᱛᱮ ᱫᱚ ᱢᱩᱥᱚᱞᱢᱟᱱ ᱯᱩᱨᱟᱹ ᱠᱚ ᱵᱮᱱᱟᱣ ᱮᱱᱟ ᱟᱨ ᱤᱥᱟᱹᱭ ᱦᱚᱸᱠᱚ ᱵᱮᱱᱟᱣ ᱮᱱᱟ᱾ ᱟᱨ ᱢᱩᱥᱚᱞᱢᱟᱱ ᱠᱚ ᱵᱮᱱᱟᱣ ᱮᱱᱟ, ᱩᱱᱠᱩ ᱫᱚ ᱨᱟᱦᱤᱢ ᱴᱩᱰᱩ, ᱠᱟᱨᱤᱢ ᱴᱩᱰᱩ ᱠᱚ ᱚᱞᱚᱜ ᱠᱟᱱᱟ, ᱥᱟᱢᱥᱩᱫᱤᱱ ᱢᱩᱨᱢᱩ ᱚᱱᱠᱟ ᱠᱚ ᱚᱞᱚᱜ ᱠᱟᱱᱟ᱾ ᱡᱚᱞᱦᱟ ᱧᱩᱛᱩᱢ ᱠᱚ ᱫᱚᱦᱚᱭᱮᱫᱟ ᱟᱨ ᱢᱩᱨᱢᱩ ᱴᱩᱰᱩ ᱛᱮᱫ ᱠᱚ ᱥᱟᱨᱮᱡ ᱠᱟᱜ ᱠᱟᱱᱟ᱾ ᱟᱨ ᱱᱤᱛ ᱦᱚᱸᱯᱮ ᱵᱟᱲᱟᱭᱟ ᱥᱮ ᱵᱟᱝ, ᱥᱟᱦᱮᱵᱽᱜᱚᱸᱡᱽ ᱡᱤᱞᱟᱹ ᱨᱮ ᱡᱤᱞᱟᱹ ᱯᱚᱨᱤᱥᱚᱫ ᱚᱫᱷᱭᱚᱠᱥ ᱠᱟᱱᱟᱭ ᱡᱟᱦᱟᱸᱭ, ᱩᱱᱤᱭᱟᱜ ᱧᱩᱛᱩᱢ ᱫᱚ ᱢᱚᱱᱤᱠᱟ ᱠᱤᱥᱠᱩ ᱠᱟᱱᱟ᱾ ᱚᱸᱰᱮ ᱫᱚ ᱨᱤᱡᱟᱨᱵᱷ ᱥᱤᱴ ᱠᱟᱱᱟ ᱟᱹᱫᱤᱵᱟᱹᱥᱤ ᱞᱟᱹᱜᱤᱫ, ᱞᱮᱠᱤᱱ ᱢᱚᱱᱤᱠᱟ ᱠᱤᱥᱠᱩ ᱠᱟᱱᱟᱭ ᱡᱤᱞᱟᱹ ᱯᱚᱨᱤᱥᱚᱫ ᱚᱫᱷᱭᱚᱠᱥ ᱟᱨ ᱡᱟᱶᱟᱭ ᱛᱮᱫ ᱫᱚ ᱠᱟᱱᱟᱭ ᱢᱚᱦᱚᱢᱢᱚᱫ ᱮᱦᱥᱟᱱ, ᱢᱟᱱᱮ ᱡᱚᱞᱦᱟ ᱠᱟᱱ ᱛᱟᱭᱟ ᱡᱟᱶᱟᱭ ᱫᱚ᱾ ᱚᱱᱠᱟᱜᱮ ᱟᱹᱰᱤ ᱜᱟᱱ ᱚᱱᱟ ᱞᱳᱠᱥᱚᱵᱷᱟ ᱟᱨ ᱵᱤᱫᱷᱟᱱ ᱥᱚᱵᱷᱟ ᱨᱮᱭᱟᱜ ᱪᱩᱱᱟᱹᱣ ᱦᱩᱭᱩᱜ ᱠᱟᱱᱟ, ᱢᱩᱠᱷᱤᱭᱟᱹ ᱠᱚᱨᱮᱱᱟᱜ ᱪᱩᱱᱟᱹᱣ ᱦᱩᱭᱩᱜ ᱠᱟᱱᱟ, ᱩᱱ ᱨᱮᱠᱚ ᱛᱤᱸᱜᱩᱱ ᱠᱟᱱᱟ, ᱩᱱᱨᱮ ᱡᱟᱶᱟᱭ ᱛᱮᱭᱟᱜ ᱧᱩᱛᱩᱢ ᱠᱚ ᱚᱞ ᱮᱫᱟ ᱡᱚᱞᱦᱟ᱾ ᱛᱚᱵᱮ ᱩᱛᱟᱹᱨ ᱵᱟᱲᱟᱭᱚᱜ ᱠᱟᱱᱟ ᱱᱚᱰᱮ ᱫᱚ ᱫᱚᱢᱮ ᱡᱚᱞᱦᱟ ᱡᱟᱶᱟᱭ ᱢᱮᱱᱟᱜ ᱠᱚ ᱛᱟᱠᱚᱣᱟ, ᱟᱨ ᱵᱟᱠᱷᱟᱱ ᱱᱚᱰᱮ ᱠᱷᱚᱱ ᱢᱟ ᱵᱟᱝ ᱵᱟᱲᱟᱭᱚᱜ ᱠᱟᱱᱟ᱾ ᱟᱫᱚ ᱟᱞᱮ ᱫᱚᱞᱮ ᱪᱟᱞᱟᱣ ᱠᱟᱱᱟ ᱚᱱᱟ ᱠᱚᱨᱮ, ᱤᱧ ᱚᱱᱟ ᱠᱚᱨᱮ ᱦᱚᱸ ᱴᱨᱮᱱᱤᱝ ᱟᱠᱟᱫ ᱠᱚᱣᱟ᱾ ᱴᱨᱮᱱᱤᱝ ᱮᱫ ᱠᱚ ᱛᱟᱦᱮᱱᱤᱧ, ᱫᱩᱢᱠᱟᱹ ᱨᱮ ᱟᱹᱰᱤ ᱥᱟᱸᱜᱮ ᱱᱚᱝᱠᱟ ᱜᱮᱠᱚ ᱛᱟᱦᱮᱸ ᱞᱮᱱᱟ᱾ ᱩᱱ ᱥᱚᱢᱚᱭ ᱨᱤᱧ ᱠᱩᱞᱤᱭᱮᱫ ᱠᱚ ᱛᱟᱦᱮᱱᱟ ᱡᱮ ᱟᱯᱮ ᱥᱮᱫ ᱢᱟ ᱟᱹᱰᱤ ᱜᱟᱱ ᱯᱮᱯᱟᱨ ᱠᱚᱨᱮ ᱞᱮ ᱧᱮᱞᱟ ᱡᱚᱞᱦᱟ ᱡᱟᱶᱟᱭ, ᱟᱫᱚ ᱡᱚᱞᱦᱟ ᱠᱚᱴᱷᱮᱱ ᱦᱚᱸᱯᱮ ᱱᱟᱲ ᱡᱚᱲᱮᱫ ᱜᱮᱭᱟ? ᱟᱫᱚ ᱠᱚ ᱰᱩᱵᱩ ᱰᱩᱵᱩᱭᱮᱫᱟ, ᱢᱮᱱ ᱫᱟᱠᱚ ᱦᱮᱸ᱾ ᱟᱫᱚ ᱪᱮᱫ ᱞᱮᱠᱟ ᱯᱮ ᱱᱟᱲ ᱡᱚᱲ ᱮᱫᱟ? ᱢᱟᱱᱮ ᱥᱟᱱᱟᱢ, ᱢᱟᱱᱮ ᱮᱠᱫᱚᱢ ᱯᱟᱨᱢᱤᱥᱚᱱ ᱠᱚ ᱮᱢᱟ ᱯᱮ ᱠᱟᱱ ᱜᱮᱭᱟ? ᱢᱮᱱᱫᱟ ᱦᱮᱸ ᱜᱚᱢᱠᱮ, ᱱᱚᱛᱮ ᱫᱚ ᱪᱟᱞᱟᱜ ᱠᱟᱱ ᱜᱮᱭᱟ᱾ ᱚᱱᱠᱟᱭᱮᱫᱟ ᱠᱚ, ᱢᱟᱱᱮ ᱡᱚᱞᱦᱟ ᱛᱩᱞᱩᱡ ᱦᱚᱸ ᱮᱠᱫᱚᱢ ᱱᱟᱲ ᱡᱚᱲ ᱯᱩᱨᱟᱹ ᱪᱟᱹᱞᱩ ᱜᱮᱭᱟ᱾ ᱚᱱᱠᱟᱜᱮ ᱫᱤᱱ ᱠᱟᱞᱚᱢ ᱥᱟᱦᱮᱵᱽᱜᱚᱸᱡᱽ ᱤᱧ ᱪᱟᱞᱟᱣ ᱮᱱᱟ᱾ ᱛᱚ ᱥᱟᱦᱮᱵᱽᱜᱚᱸᱡᱽ ᱤᱧ ᱪᱟᱞᱟᱣ ᱮᱱ ᱠᱷᱟᱱ ᱚᱸᱰᱮ ᱦᱚᱸ ᱚᱱᱠᱟᱜᱮ ᱫᱩᱲᱩᱵ ᱠᱟᱱᱟ ᱠᱚ, ᱟᱭᱥᱮᱠ ᱥᱴᱩᱰᱮᱱᱴ ᱥᱟᱸᱜᱮ ᱠᱚ ᱛᱟᱦᱮᱸ ᱠᱟᱱᱟ᱾ ᱚᱸᱰᱮᱧ ᱴᱨᱮᱱᱤᱝ ᱮᱫ ᱠᱚ ᱛᱟᱦᱮᱱᱟ᱾ ᱟᱫᱚᱧ ᱠᱩᱞᱤ ᱠᱮᱫ ᱠᱚᱣᱟ, ᱫᱩᱢᱠᱟᱹ ᱨᱤᱧ ᱦᱮᱡ ᱞᱮᱱᱟ ᱫᱤᱱ ᱠᱟᱞᱚᱢ, ᱫᱩᱢᱠᱟᱹ ᱨᱮᱢᱟ ᱱᱚᱝᱠᱟ ᱱᱚᱝᱠᱟ ᱠᱚ ᱞᱟᱹᱭᱟᱹᱧ ᱠᱟᱱ ᱛᱟᱦᱮᱸᱫ ᱡᱮ ᱡᱚᱞᱦᱟ ᱴᱷᱮᱱ ᱦᱚᱸ ᱟᱯᱮ ᱫᱚᱯᱮ ᱱᱟᱲ ᱡᱚᱲ ᱮᱫᱟ᱾ ᱟᱫᱚ ᱥᱟᱹᱨᱤ ᱠᱟᱛᱷᱟ ᱠᱟᱱᱟ? ᱟᱫᱚ ᱥᱟᱱᱟᱢ ᱠᱚ ᱛᱷᱤᱨ ᱠᱟᱱᱟ᱾ ᱟᱨ ᱵᱟᱨᱭᱟ ᱯᱮᱭᱟ ᱠᱩᱲᱤ ᱜᱤᱫᱽᱨᱟᱹ ᱫᱚ ᱞᱟᱦᱟ ᱨᱮᱠᱚ ᱫᱩᱲᱩᱵ ᱠᱟᱱ ᱛᱟᱦᱮᱱᱟ᱾ ᱩᱱᱠᱩ ᱫᱚ ᱩᱲᱦᱱᱤ ᱛᱮ ᱜᱩᱜᱩ ᱢᱩᱜᱩ ᱠᱚ ᱢᱚᱪᱟ ᱠᱚᱠᱚ ᱮᱥᱮᱫ ᱠᱮᱫᱟ, ᱵᱚᱦᱚᱜ ᱠᱚ, ᱟᱨ ᱠᱚ ᱰᱩᱵᱩ ᱰᱩᱵᱩᱭᱮᱫᱟ᱾ ᱟᱫᱚᱧ ᱠᱩᱞᱤ ᱠᱚᱣᱟ, "ᱱᱩᱠᱩ ᱫᱚᱠᱚ ᱰᱩᱵᱩ ᱰᱩᱵᱩᱭᱮᱫ ᱫᱚ, ᱪᱮᱫ ᱠᱚ ᱢᱮᱱ ᱮᱫᱟ?" ᱟᱫᱚ ᱠᱚ ᱢᱮᱱᱫᱟ, "ᱦᱮᱸ ᱜᱚᱢᱠᱮ, ᱱᱚᱛᱮ ᱦᱚᱸ ᱪᱟᱞᱟᱜ ᱠᱟᱱ ᱜᱮᱭᱟ, ᱢᱟ ᱮᱸᱜᱟᱛ ᱛᱮ᱾" ᱟᱫᱚ ᱢᱟᱱ ᱞᱤᱭᱟ ᱱᱚᱜᱼᱚᱭ ᱱᱚᱝᱠᱟ ᱤᱥᱟᱹᱭ ᱛᱩᱞᱩᱡ ᱢᱩᱥᱚᱞᱢᱟᱱ ᱛᱩᱞᱩᱡ ᱠᱷᱩᱞᱮ ᱟᱢ ᱟᱵᱚ ᱫᱚ ᱱᱟᱲᱡᱳᱲ ᱪᱟᱞᱟᱜ ᱞᱟᱜᱟᱣ ᱮᱱᱟ᱾ ᱟᱫᱚ ᱟᱹᱫᱤᱵᱟᱹᱥᱤ ᱥᱚᱢᱟᱡᱽ ᱵᱚᱱ ᱵᱟᱧᱪᱟᱣ ᱫᱟᱲᱮᱭᱟᱜᱼᱟ ᱱᱚᱝᱠᱟ ᱛᱮ? ᱵᱟᱵᱚᱱ ᱵᱟᱧᱪᱟᱣ ᱫᱟᱲᱮᱭᱟᱜᱼᱟ᱾ ᱱᱚᱣᱟ ᱨᱮᱭᱟᱜ ᱨᱟᱱ ᱫᱚ ᱱᱚᱣᱟ ᱠᱟᱱ ᱜᱮᱭᱟ ᱡᱮ ᱥᱟᱨᱱᱟ ᱫᱷᱚᱨᱚᱢ ᱠᱚᱞᱚᱝᱠᱚ, ᱯᱨᱟᱠᱨᱤᱛᱤᱠ ᱯᱩᱡᱟᱹᱠ ᱟᱹᱫᱤᱵᱟᱹᱥᱤ ᱠᱚ ᱡᱟᱵ ᱛᱟᱠ ᱫᱷᱚᱨᱚᱢ ᱢᱟᱱᱚᱛ ᱵᱟᱝ ᱵᱚ ᱧᱟᱢᱟ, ᱟᱵᱚᱨᱮᱱ ᱦᱚᱲ ᱦᱤᱱᱫᱩ, ᱢᱩᱥᱚᱞᱢᱟᱱ, ᱤᱥᱟᱹᱭ ᱠᱚ ᱵᱟᱱᱟᱜ ᱜᱮᱭᱟ, ᱵᱟᱵᱚᱱ ᱵᱟᱧᱪᱟᱣ ᱫᱟᱲᱮᱭᱟᱠᱚᱣᱟ᱾ ᱢᱤᱢᱤᱫ ᱜᱚᱴᱮᱡ ᱦᱚᱲ ᱫᱚᱨᱵᱟᱨ ᱫᱚᱨᱵᱟᱨ ᱛᱮᱫᱚ ᱵᱟᱝ ᱵᱟᱧᱪᱟᱜᱼᱟ᱾ ᱱᱚᱣᱟ ᱨᱮ ᱞᱟᱭᱥᱮᱱᱥ ᱦᱟᱛᱟᱣ ᱦᱩᱭᱩᱜᱼᱟ, ᱟᱨ ᱞᱟᱭᱥᱮᱱᱥ ᱠᱚ ᱧᱟᱢ ᱞᱮᱠᱷᱟᱱ ᱜᱮ ᱮᱴᱟᱜ ᱥᱮᱫ ᱦᱚᱲ ᱵᱟᱠᱚ ᱪᱟᱞᱟᱜᱼᱟ᱾ ᱞᱮᱠᱤᱱ ᱱᱚᱣᱟ ᱞᱟᱹᱜᱤᱫ ᱟᱵᱚᱨᱮᱱ ᱟᱹᱛᱩ ᱫᱤᱥᱚᱢ ᱨᱮᱱ ᱦᱚᱲ ᱵᱟᱠᱚ ᱵᱤᱪᱟᱹᱨ ᱮᱫᱟ, ᱥᱤᱨᱯ ᱥᱮᱸᱜᱮᱞ ᱟᱵᱷᱤᱭᱟᱱ ᱟᱨ ᱥᱟᱞᱠᱷᱟᱱ ᱢᱩᱨᱢᱩᱭ ᱵᱤᱪᱟᱹᱨ ᱮᱫᱟ᱾ ᱟᱫᱚ ᱡᱟᱦᱟᱸ ᱛᱤᱱᱟᱹᱜ ᱱᱚᱜᱼᱚᱭ ᱥᱟᱨᱱᱟ ᱫᱷᱚᱨᱚᱢ ᱠᱚᱞᱚᱝᱠᱚ ᱢᱟᱱᱚᱛᱮ ᱧᱟᱢ ᱢᱟ, ᱱᱚᱣᱟ ᱞᱟᱹᱜᱤᱫ ᱦᱚᱸ ᱨᱮᱞ ᱨᱳᱰ ᱪᱟᱠᱟ ᱡᱟᱢ ᱦᱩᱭᱩᱜ ᱠᱟᱱᱟ, ᱞᱮᱠᱤᱱ ᱟᱹᱰᱤ ᱜᱟᱱ ᱦᱚᱲ ᱵᱟᱯᱮ ᱦᱤᱡᱩᱜ ᱠᱟᱱ ᱛᱟᱵᱚᱱᱟ᱾ ᱟᱫᱚ ᱱᱚᱣᱟ ᱠᱟᱛᱷᱟ ᱵᱩᱡᱷᱟᱹᱣ ᱤᱫᱤ ᱛᱟᱵᱚᱱ ᱯᱮ᱾ ᱵᱩᱡᱽ ᱟᱵᱚᱱ ᱛᱚᱵᱮ ᱵᱚᱱ ᱵᱟᱧᱪᱟᱜᱼᱟ, ᱡᱩᱫᱤ ᱵᱟᱵᱚᱱ ᱵᱩᱡᱽ ᱫᱟᱲᱮᱭᱟᱜᱼᱟ ᱢᱮᱱᱠᱷᱟᱱ ᱵᱟᱵᱚᱱ ᱵᱟᱧᱪᱟᱣ ᱫᱟᱲᱮᱭᱟᱜᱼᱟ᱾ ᱚᱱᱠᱟᱜᱮ ᱱᱤᱛᱚᱜ ᱡᱟᱹᱛᱤ ᱡᱩᱲᱩ ᱦᱚᱸ ᱨᱮᱡᱚᱜ ᱠᱟᱱ ᱛᱟᱵᱚᱱᱟ᱾ ᱱᱤᱛᱚᱜ ᱪᱚᱱᱫᱨᱚ ᱢᱳᱦᱚᱱ ᱢᱟᱨᱰᱤ ᱟᱨ ᱵᱤᱡᱚᱭ ᱴᱩᱰᱩ ᱠᱤᱱ ᱞᱟᱹᱭ ᱠᱮᱫᱟ, ᱠᱩᱲᱵᱤ ᱞᱟᱜᱟᱛᱟᱨ ᱠᱚ ᱟᱱᱫᱳᱞᱚᱱ ᱠᱟᱱᱟ, ᱚᱱᱟ ᱥᱟᱶ ᱥᱟᱶᱛᱮ ᱟᱨᱦᱚᱸ ᱮᱴᱟᱜ ᱡᱟᱹᱛᱤ ᱦᱚᱸᱠᱚ ᱟᱱᱫᱳᱞᱚᱱ ᱠᱟᱱᱟ ᱡᱮ ᱟᱞᱮ ᱫᱚ ᱟᱹᱫᱤᱵᱟᱹᱥᱤ ᱵᱮᱱᱟᱣ ᱞᱮᱯᱮ᱾ 5 ᱫᱤᱱ ᱦᱟᱹᱵᱤᱡ ᱨᱮᱞ ᱨᱳᱰ ᱪᱟᱠᱟ ᱠᱚ ᱡᱟᱢ ᱮᱫᱟ, ᱡᱟᱵ ᱛᱟᱠ ᱥᱚᱨᱠᱟᱨ ᱵᱟᱭ ᱵᱟᱛᱟᱣ ᱛᱟᱵ ᱛᱟᱠ ᱨᱳᱰ ᱠᱷᱚᱱ ᱵᱟᱞᱮ ᱵᱮᱨᱮᱫᱟ᱾ ᱛᱤᱱᱟᱹᱜ ᱜᱟᱱ ᱦᱚᱲ ᱴᱷᱮᱱᱮ ᱠᱮᱥ ᱠᱮᱫᱟ, ᱞᱟᱴᱷᱤ ᱰᱟᱱᱴᱟ ᱛᱚᱞ ᱠᱟᱛᱮ ᱵᱮᱨᱮᱫ ᱠᱮᱫ ᱠᱚᱣᱟᱭ, ᱛᱚ ᱟᱱᱫᱳᱞᱚᱱ ᱱᱤᱛᱚᱜ ᱛᱷᱤᱨ ᱢᱮᱱᱟᱜᱼᱟ᱾ ᱟᱨ ᱱᱚᱣᱟ ᱨᱮ ᱟᱯᱮᱧ ᱞᱟᱹᱭ ᱟᱯᱮ ᱠᱟᱱᱟ, ᱥᱟᱱᱟᱢ ᱨᱟᱡᱽᱱᱤᱛᱤᱠ ᱱᱮᱛᱟ ᱠᱚ ᱜᱚᱲᱚ ᱠᱟᱣᱟᱫ ᱠᱚᱣᱟ᱾ ᱡᱮᱮᱢᱮᱢ ᱨᱮᱱ ᱱᱮᱛᱟ ᱦᱚᱸᱠᱚ ᱜᱚᱲᱚ ᱠᱟᱜ ᱠᱚᱣᱟ, ᱵᱤᱡᱮᱯᱤ ᱨᱮᱱ ᱱᱮᱛᱟ ᱦᱚᱸ, ᱠᱚᱝᱜᱨᱮᱥ ᱨᱮᱱ ᱱᱮᱛᱟ ᱦᱚᱸ, ᱡᱚᱛᱚ ᱱᱮᱛᱟ ᱠᱚ ᱜᱚᱲᱚ ᱠᱟᱜ ᱠᱚᱣᱟ, ᱠᱚ ᱥᱟᱭᱤᱱ ᱠᱟᱜ ᱛᱟᱠᱚᱣᱟ ᱡᱮ ᱦᱮᱸ ᱛᱚ ᱠᱩᱲᱵᱤ ᱵᱮᱱᱟᱜ ᱯᱮ ᱟᱹᱫᱤᱵᱟᱹᱥᱤ᱾ ᱤᱥᱞᱤᱭᱮ ᱩᱱᱠᱩ ᱫᱚᱠᱚ ᱥᱟᱭᱤᱱ ᱟᱜ ᱛᱟᱠᱚᱣᱟ ᱠᱤ ᱵᱷᱳᱴ ᱪᱟᱹᱦᱤ, ᱩᱱᱠᱩ ᱫᱚ ᱱᱮᱛᱟ ᱫᱚ ᱵᱷᱳᱴ ᱪᱟᱹᱦᱤ ᱥᱮ, ᱟᱫᱚ ᱵᱷᱳᱴ ᱠᱚ ᱧᱟᱢᱟ ᱚᱱᱟ ᱛᱮᱠᱚ ᱥᱟᱭᱤᱱ ᱟᱜ ᱛᱟᱠᱚᱣᱟ᱾ ᱞᱮᱠᱤᱱ ᱜᱚᱡᱚᱜ ᱠᱟᱱᱟ ᱠᱚ ᱚᱠᱚᱭ? ᱟᱹᱫᱤᱵᱟᱹᱥᱤ ᱥᱚᱢᱟᱡᱽ ᱜᱩᱡᱩᱜᱼᱟ ᱥᱮ? ᱡᱩᱫᱤ ᱩᱱᱠᱩ ᱠᱩᱲᱵᱤ ᱟᱹᱫᱤᱵᱟᱹᱥᱤ ᱠᱚ ᱵᱮᱱᱟᱣ ᱮᱱᱟ ᱢᱮᱱᱠᱷᱟᱱ ᱟᱵᱚ ᱱᱩᱠᱨᱤ ᱪᱟᱹᱠᱨᱤ ᱪᱟᱦᱮ ᱚᱛ ᱦᱟᱥᱟ ᱨᱮ ᱟᱵᱚ ᱛᱟᱦᱮᱸ ᱫᱟᱲᱮᱭᱟᱜᱼᱟ ᱵᱚᱱ? ᱥᱟᱱᱟᱢᱟᱜ ᱡᱩᱫᱤ ᱠᱚ ᱨᱮᱡ ᱪᱟᱵᱟ ᱵᱚᱱᱟ, ᱚᱛ ᱦᱟᱥᱟ ᱠᱤᱨᱤᱧ ᱟᱹᱠᱷᱨᱤᱧ ᱪᱟᱞᱟᱜᱼᱟ, ᱠᱤᱨᱤᱧ ᱟᱹᱠᱷᱨᱤᱧ ᱫᱚ ᱠᱚᱢ ᱜᱮ ᱪᱟᱞᱟᱜᱼᱟ, ᱨᱮᱡ ᱠᱟᱛᱮ ᱠᱚ ᱰᱷᱟᱠᱟ ᱛᱩᱫ ᱩᱛᱟᱹᱨ ᱠᱟᱵᱚᱱᱟ, ᱥᱮ ᱜᱮ ᱵᱟᱝ? ᱱᱚᱠᱨᱤ ᱪᱟᱹᱠᱨᱤ ᱡᱟᱦᱟᱸ ᱛᱤᱱᱟᱹᱜ ᱱᱤᱛᱚᱜ ᱟᱵᱚᱨᱮᱱ ᱚᱞ ᱯᱟᱲᱦᱟᱣ ᱜᱤᱫᱽᱨᱟᱹ ᱱᱚᱠᱨᱤ ᱪᱟᱹᱠᱨᱤ ᱨᱮᱠᱚ ᱵᱚᱞᱚᱜ ᱠᱟᱱᱟ, ᱞᱟᱦᱟ ᱞᱟᱦᱟ ᱠᱩᱲᱢᱤ ᱜᱮᱠᱚ ᱵᱚᱞᱚᱜᱼᱟ᱾ ᱟᱵᱚᱨᱮᱱ ᱜᱤᱫᱽᱨᱟᱹ ᱫᱚ ᱡᱟᱦᱟᱸ ᱛᱤᱱᱟᱹᱜ ᱚᱞ ᱯᱟᱲᱦᱟᱣ ᱠᱟᱜ ᱢᱮ, ᱪᱟᱹᱠᱨᱤ ᱜᱮ ᱵᱟᱭ ᱧᱟᱢᱟ᱾ ᱟᱫᱚ ᱱᱩᱠᱩ ᱵᱚᱱ ᱵᱤᱨᱳᱫᱷ ᱠᱚᱣᱟ ᱥᱮ ᱵᱟᱵᱚᱱ ᱵᱤᱨᱳᱫᱷ ᱠᱚᱣᱟ? ᱵᱤᱨᱳᱫᱷ ᱠᱚᱣᱟ ᱵᱚᱱ ᱥᱮ? ᱱᱤᱛ ᱦᱟᱹᱵᱤᱡ ᱫᱚ ᱥᱩᱢᱩᱝ ᱥᱟᱞᱠᱷᱟᱱ ᱢᱩᱨᱢᱩ ᱟᱨ ᱟᱹᱫᱤᱵᱟᱹᱥᱤ ᱥᱮᱸᱜᱮᱞ ᱚᱵᱷᱤᱭᱟᱱ ᱜᱮ ᱵᱤᱨᱳᱫᱷ ᱟᱠᱟᱫᱟᱭ, ᱵᱟᱹᱠᱤ ᱠᱚᱢᱟ ᱚᱠᱚᱭ ᱦᱚᱸ ᱵᱟᱠᱚ ᱵᱤᱨᱳᱫᱷ ᱫᱟᱲᱮᱭᱟᱜ ᱠᱟᱱ᱾ ᱪᱮᱫᱟᱜ ᱥᱮ ᱵᱷᱳᱴ ᱪᱟᱹᱦᱤ᱾ ᱟᱨ ᱟᱹᱫᱤᱵᱟᱹᱥᱤ ᱥᱮᱸᱜᱮᱞ ᱚᱵᱷᱤᱭᱟᱱ ᱡᱟᱵ ᱱᱚᱣᱟ ᱵᱤᱨᱳᱫᱷ ᱨᱮ ᱨᱮᱞ ᱨᱳᱰ ᱪᱟᱠᱟᱭ ᱡᱟᱢ ᱮᱫᱟ, ᱯᱩᱛᱞᱟᱹᱭ ᱫᱟᱦᱟᱱ ᱮᱫᱟ, ᱢᱮᱱᱠᱷᱟᱱ ᱟᱵᱚᱨᱮᱱ ᱱᱮᱛᱟ ᱜᱮ ᱟᱞᱮ ᱦᱮᱡ ᱠᱟᱛᱮ ᱠᱚ ᱞᱟᱸᱫᱟ ᱟᱞᱮ ᱠᱟᱱᱟ, ᱟᱵᱚᱨᱮᱱ ᱦᱚᱲ ᱠᱚ ᱞᱟᱸᱫᱟ ᱟᱞᱮ ᱠᱟᱱᱟ᱾ ᱛᱤᱱᱟᱹᱜ ᱜᱟᱱ ᱭᱟ ᱱᱚᱜᱼᱚᱭ ᱱᱤᱱᱟᱹᱜ ᱦᱚᱲ ᱜᱮ ᱢᱮᱱᱟᱜ ᱠᱚᱣᱟ, ᱩᱱᱠᱩ ᱥᱟᱸᱜᱮ ᱦᱚᱲ ᱫᱚ᱾ ᱢᱟᱱᱮ ᱟᱡ ᱜᱚᱡᱚᱜ ᱠᱷᱚᱱᱤᱧ ᱵᱟᱧᱪᱟᱣᱮ ᱠᱟᱱᱟ, ᱚᱱᱟ ᱩᱱᱤ ᱵᱟᱧᱪᱟᱣ ᱞᱟᱹᱜᱤᱫ ᱨᱳᱰ ᱨᱤᱧ ᱟᱬᱜᱚ ᱟᱠᱟᱱᱟ, ᱟᱨ ᱩᱱᱤ ᱜᱮ ᱤᱧᱮ ᱞᱟᱸᱫᱟ ᱟᱹᱧ ᱠᱟᱱᱟ ᱡᱮ ᱩᱠᱩᱨ ᱠᱚ ᱛᱟᱭ ᱦᱚᱲ ᱫᱚ᱾ ᱚᱠᱟ ᱞᱮᱠᱟ ᱟᱵᱚᱣᱟᱜ ᱢᱟᱱᱥᱤᱠᱛᱟ, ᱱᱚᱣᱟ ᱵᱩᱡᱷᱟᱹᱣ ᱛᱟᱵᱚᱱ ᱯᱮ ᱥᱮ ᱵᱟᱝ ᱜᱮ? ᱟᱫᱚ ᱱᱚᱝᱠᱟ ᱫᱚᱵᱚᱱ ᱵᱟᱧᱪᱟᱣ ᱫᱟᱲᱮᱭᱟᱜᱼᱟ? ᱵᱟᱵᱚᱱ ᱵᱟᱧᱪᱟᱣ ᱫᱟᱲᱮᱭᱟᱜᱼᱟ᱾ ᱚᱱᱠᱟ ᱜᱮ ᱟᱯᱮᱧ ᱠᱩᱞᱤᱭᱮᱫ ᱯᱮᱭᱟ, 5 ᱡᱟᱱᱩᱣᱟᱨᱤ 2023 ᱨᱮ ᱟᱵᱚᱣᱟᱜ ᱡᱟᱦᱟᱸ ᱢᱟᱨᱟᱝ ᱵᱩᱨᱩ ᱢᱮᱱᱟᱜᱼᱟ, ᱡᱟᱦᱟᱸ ᱯᱟᱨᱟᱥᱱᱟᱛᱷ ᱯᱟᱦᱟᱲ ᱫᱤᱠᱩ ᱫᱚᱠᱚ ᱢᱮᱛᱟᱜ ᱠᱟᱱᱟ, ᱱᱚᱣᱟ ᱡᱷᱟᱲᱠᱷᱚᱸᱰ ᱨᱮᱱ ᱦᱮᱢᱟᱱᱛ ᱥᱚᱨᱮᱱ ᱥᱚᱨᱠᱟᱨ ᱚᱞ ᱠᱟᱛᱮ ᱡᱟᱭᱤᱱ ᱠᱚ ᱮᱢᱟ ᱦᱟᱫ ᱠᱚᱣᱟ᱾ ᱱᱤᱛᱚᱜ ᱫᱚ ᱠᱟᱜᱚᱡᱽ ᱫᱚ ᱩᱱᱠᱩᱣᱟᱜ ᱵᱮᱱᱟᱣ ᱮᱱᱟ᱾ ᱡᱟᱦᱟᱸ ᱟᱵᱚᱭᱤᱡ ᱢᱟᱨᱟᱝ ᱵᱩᱨᱩ ᱱᱤᱛᱚᱜ ᱫᱚ ᱟᱵᱚ ᱛᱤᱨᱮ ᱵᱟᱹᱱᱩᱭᱟ, ᱱᱤᱛᱚᱜ ᱫᱚ ᱡᱟᱭᱤᱱ ᱠᱚᱣᱟᱜ ᱛᱤᱨᱮ ᱪᱟᱞᱟᱣ ᱮᱱᱟ᱾ ᱟᱫᱚ ᱱᱚᱣᱟ ᱠᱚ ᱞᱟᱹᱜᱤᱫ ᱡᱟᱦᱟᱸ ᱟᱹᱛᱩ ᱫᱤᱥᱚᱢ ᱨᱮᱯᱮ ᱟᱸᱡᱚᱢ ᱟᱠᱟᱫᱟ ᱢᱟᱹᱡᱷᱤ ᱠᱚ ᱞᱟᱹᱭᱛᱮ ᱜᱟᱯᱟᱞᱢᱟᱨᱟᱣ ᱦᱩᱭᱩᱜ ᱠᱟᱱᱟ, ᱱᱚᱣᱟ ᱵᱤᱨᱳᱫᱷ ᱨᱮ ᱵᱟᱝ ᱦᱩᱭᱩᱜ ᱠᱟᱱᱟ᱾ ᱠᱩᱲᱢᱤ ᱟᱹᱫᱤᱵᱟᱹᱥᱤ ᱠᱚ ᱵᱮᱱᱟᱜ ᱠᱟᱱᱟ, ᱚᱱᱟ ᱵᱤᱨᱳᱫᱷ ᱨᱮᱦᱚᱸ ᱢᱤᱴᱤᱝ ᱠᱚᱠᱚ ᱥᱟᱯᱲᱟᱣ ᱟᱠᱟᱫᱟ, ᱛᱮᱦᱮᱧ ᱦᱟᱹᱵᱤᱡ ᱵᱟᱝ ᱠᱚ ᱥᱟᱯᱲᱟᱣ ᱟᱠᱟᱫᱟ᱾ ᱮᱢᱯᱤ ᱮᱢᱮᱞᱮ ᱟᱵᱚᱨᱮᱱ ᱢᱮᱱᱟᱜ ᱠᱚᱣᱟ, ᱡᱟᱦᱟᱸ ᱨᱤᱡᱟᱨᱵᱷ ᱥᱤᱴ ᱠᱚ ᱡᱤᱛᱟᱹᱣ ᱠᱟᱛᱮ ᱠᱚ ᱪᱟᱞᱟᱣ ᱟᱠᱟᱱᱟ ᱟᱵᱚᱣᱟᱜ ᱵᱷᱳᱴ ᱛᱮ, ᱩᱱᱠᱩ ᱛᱮᱦᱮᱧ ᱦᱟᱹᱵᱤᱡ ᱱᱚᱣᱟ ᱵᱟᱧᱪᱟᱣ ᱞᱟᱹᱜᱤᱫ ᱨᱚᱲ ᱯᱮ ᱟᱸᱡᱚᱢ ᱟᱠᱟᱫ ᱠᱚᱣᱟ? ᱵᱟᱝ᱾ ᱟᱵᱚᱨᱮᱱ ᱥᱚᱢᱟᱡᱽ ᱨᱮᱱ ᱟᱹᱰᱤ ᱜᱟᱱ ᱚᱞ ᱯᱟᱲᱦᱟᱣ ᱦᱚᱲ ᱢᱮᱱᱟᱜ ᱠᱚᱣᱟ, ᱡᱟᱦᱟᱸᱭ ᱫᱚ ᱴᱟᱭ ᱠᱳᱴ ᱠᱚ ᱦᱚᱨᱚᱜ ᱠᱟᱜ ᱠᱟᱱᱟ, ᱩᱱᱠᱩ ᱡᱟᱦᱟᱸ ᱛᱤᱥ ᱠᱚ ᱨᱚᱲ ᱟᱠᱟᱫᱟ ᱱᱚᱣᱟ ᱠᱚ ᱠᱟᱛᱷᱟ? ᱟᱫᱚ ᱟᱢᱟᱜ ᱥᱚᱢᱟᱡᱽ ᱨᱮ, ᱟᱵᱚᱣᱟᱜ ᱥᱚᱢᱟᱡᱽ ᱨᱮᱱ ᱦᱚᱲ ᱜᱮ ᱟᱹᱰᱤ ᱵᱤᱫᱣᱟᱱ ᱠᱚ ᱞᱮᱠᱷᱟᱜᱼᱟ, ᱴᱟᱭ ᱠᱳᱴ ᱦᱚᱨᱚᱜ ᱠᱟᱛᱮ ᱠᱚ ᱫᱟᱬᱟ ᱵᱟᱲᱟᱭᱟ ᱟᱨ ᱞᱟᱝᱴᱟ ᱵᱟᱵᱟ ᱴᱷᱮᱱ ᱢᱟᱨᱟᱝ ᱵᱩᱨᱩ ᱵᱚᱱ ᱨᱮᱡ ᱦᱚᱪᱚᱜ ᱠᱟᱱᱟ᱾ ᱞᱟᱡᱟᱣ ᱠᱟᱛᱷᱟ ᱠᱟᱱᱟ ᱥᱮ ᱵᱟᱝ ᱠᱟᱱᱟ? ᱞᱟᱡᱟᱣ ᱠᱟᱛᱷᱟ ᱠᱟᱱᱟ ᱥᱮ ᱵᱟᱝ ᱠᱟᱱᱟ?